ᱥᱩᱫᱟᱹᱢ ᱢᱟᱨᱰᱤ ᱪᱮᱫᱟᱜ ᱵᱟᱭ ᱯᱨᱚᱢᱳᱴᱟ? ᱥᱩᱫᱟᱹᱢ ᱢᱟᱨᱰᱤ ᱫᱚ ᱟᱡᱤᱡ ᱦᱚᱯᱚᱱ ᱚᱲᱟᱜ ᱡᱮᱛᱮ ᱵᱮᱲᱮ ᱮᱴᱟᱜ ᱡᱟᱹᱛᱤ ᱨᱮ ᱡᱟᱶᱟᱭ ᱠᱮᱫᱮᱭᱟᱭ, ᱮᱱᱠᱷᱟᱱ ᱩᱱᱤᱭᱟᱜ ᱫᱚ ᱪᱮᱫ ᱟᱜᱟ ᱯᱚᱪᱷᱟ ᱢᱮᱱᱟᱜᱼᱟ? ᱛᱮᱦᱮᱧ ᱱᱮᱛᱟ ᱢᱚᱱᱛᱨᱤ ᱦᱩᱭ ᱠᱚᱜᱼᱟᱭ, ᱚᱱᱟ ᱫᱚ ᱟᱞᱟᱜᱽ ᱠᱟᱛᱷᱟ ᱠᱟᱱᱟ᱾ ᱡᱟᱦᱟᱸ ᱵᱟᱯᱞᱟ ᱟᱵᱚ ᱟᱹᱫᱤᱵᱟᱹᱥᱤ ᱵᱟ ᱥᱟᱱᱛᱟᱲ ᱠᱚᱣᱟᱜ ᱵᱷᱤᱛᱨᱤ ᱨᱮ ᱡᱟᱦᱟᱸ ᱞᱮᱠ ᱵᱤᱫᱷᱤ ᱵᱤᱫᱷᱟᱱ ᱛᱮ ᱵᱟᱭ ᱵᱟᱯᱞᱟᱜᱼᱟ, ᱚᱱᱟ ᱫᱚ ᱵᱟᱯᱞᱟ ᱢᱮᱱᱛᱮ ᱫᱚ ᱵᱟᱠᱚ ᱢᱮᱱᱟ᱾ ᱢᱮᱱᱠᱷᱟᱱ ᱱᱩᱠᱩ ᱡᱟᱦᱟᱸ ᱞᱮᱠᱟ ᱰᱟᱹᱝᱨᱤ ᱞᱮᱠᱟ ᱠᱚ ᱵᱟᱯᱞᱟᱜ ᱠᱟᱱᱟ, ᱱᱚᱣᱟ ᱫᱚ ᱪᱮᱫ ᱞᱮᱠᱟ ᱵᱟᱯᱞᱟ? ᱡᱟᱦᱟᱸᱭ ᱠᱚ ᱢᱚᱦᱳᱛᱥᱚᱵ ᱠᱚ ᱠᱚᱨᱟᱣ ᱠᱮᱜᱼᱟ, ᱡᱟᱦᱟᱸᱭ ᱦᱚᱲ ᱚᱸᱰᱮ ᱞᱤᱰᱟᱨᱥᱤᱯ ᱠᱮᱜᱼᱟ, ᱡᱟᱦᱟᱸᱭᱟᱜ ᱯᱨᱮᱥᱤᱰᱮᱱᱥᱤ ᱛᱮ ᱚᱸᱰᱮ ᱠᱚᱨᱟᱣ ᱮᱱᱟ, ᱟᱡᱤᱡ ᱮᱨᱟ ᱢᱤᱫ ᱫᱤᱱ ᱜᱟᱱ ᱮᱱᱮᱡ ᱦᱚᱪᱚᱭ ᱢᱟ ᱥᱮ ᱵᱷᱟᱹᱭ ᱚᱸᱰᱮ᱾ ᱢᱮᱱᱠᱷᱟᱱ ᱱᱚᱣᱟ ᱵᱟᱯᱞᱟ ᱱᱤᱛᱚᱜ ᱨᱮᱱ ᱡᱩᱣᱟᱹᱱ ᱠᱚ ᱟᱹᱰᱤ ᱫᱚᱢᱮ ᱠᱚ ᱠᱩᱥᱤᱭᱟᱜ ᱠᱟᱱᱟ, ᱢᱮᱱᱮᱫᱼᱟ ᱠᱚ, ᱟᱯᱮᱭᱟᱜ ᱫᱚ ᱪᱮᱫ ᱪᱟᱞᱟᱜ ᱠᱟᱱᱟ? ᱢᱮᱱᱠᱷᱟᱱ ᱱᱤᱛᱚᱜ ᱨᱮᱱ ᱡᱩᱣᱟᱹᱱ ᱠᱚ ᱡᱟᱦᱟᱸᱭ ᱠᱚ ᱚᱞᱚᱜ ᱠᱟᱱᱟ, ᱯᱟᱲᱦᱟᱜ ᱠᱟᱱᱟ ᱠᱚ, ᱱᱩᱠᱩ ᱠᱚᱫᱚ ᱪᱮᱫ ᱦᱚᱸ ᱡᱟᱹᱛᱤ ᱥᱟᱶᱛᱟ ᱫᱷᱚᱨᱚᱢ ᱨᱮᱭᱟᱜ ᱠᱟᱛᱷᱟ ᱵᱟᱠᱚ ᱵᱟᱲᱟᱭᱟ, ᱟᱹᱛᱩ ᱫᱤᱥᱚᱢ ᱨᱮᱭᱟᱜ ᱠᱟᱛᱷᱟ ᱪᱮᱫ ᱦᱚᱸ ᱵᱟᱠᱚ ᱵᱟᱲᱟᱭᱟ᱾ ᱡᱟᱦᱟᱸ ᱤᱫᱤ ᱠᱟᱛᱮ ᱜᱮ ᱱᱩᱠᱩ ᱫᱚ ᱱᱤᱛᱚᱜ ᱫᱚ ᱡᱟᱦᱟᱸ ᱜᱮ, ᱡᱟᱦᱟᱸ ᱫᱤᱥᱚᱢ ᱨᱮᱱ ᱡᱟᱦᱟᱸ ᱛᱤᱱᱟᱹᱜ ᱡᱟᱹᱛᱤ ᱠᱚ ᱢᱮᱱᱟᱜ ᱟᱠᱟᱫ ᱠᱚᱣᱟ, ᱩᱱᱠᱩᱣᱟᱜ ᱡᱚᱛᱚᱣᱟᱜ ᱠᱚ ᱠᱚᱯᱤᱭᱮᱫᱼᱟ᱾ ᱱᱚᱣᱟ ᱫᱚ ᱠᱚᱯᱤ ᱠᱟᱱᱟ᱾ ᱡᱟᱦᱟᱸᱭ ᱵᱟᱭ ᱵᱟᱲᱟᱭᱟ, ᱚᱞᱚᱜ ᱵᱟᱭ ᱜᱟᱱᱟ, ᱩᱱᱤ ᱫᱚᱭ ᱠᱚᱯᱤᱭᱟ᱾ ᱛᱮᱦᱮᱧ ᱟᱵᱚᱨᱮᱱ ᱦᱚᱲ ᱫᱚ ᱱᱩᱠᱩ ᱫᱚᱠᱚ ᱠᱚᱯᱤᱭᱮᱫᱼᱟ᱾ ᱱᱩᱠᱩ ᱜᱮᱠᱚ ᱢᱮᱛᱟ ᱠᱚ ᱠᱟᱱᱟ ᱚᱞ ᱠᱷᱚᱵᱟ ᱚᱞ ᱢᱩᱨᱩᱠ᱾ ᱚᱞ ᱟᱠᱟᱫ ᱠᱚ ᱥᱚᱠᱛᱚ ᱰᱷᱮᱨ, ᱱᱟ ᱥᱟᱹᱜᱟᱹᱭ ᱢᱮᱱᱟᱜ ᱥᱚᱢᱟᱡᱽ ᱥᱟᱞᱟᱜ, ᱥᱟᱶᱛᱟ ᱥᱟᱞᱟᱜ, ᱱᱟ ᱡᱟᱹᱛᱤ ᱥᱟᱞᱟᱜ ᱢᱮᱱᱟᱜ, ᱱᱟ ᱫᱷᱚᱨᱚᱢ ᱥᱟᱞᱟᱜ ᱢᱮᱱᱟᱜ, ᱱᱩᱠᱩᱣᱟᱜ ᱫᱚ ᱪᱮᱫ ᱦᱚᱸ ᱵᱟᱹᱱᱩᱜ ᱟᱹᱱᱤᱡ᱾ ᱱᱩᱠᱩᱣᱟᱜ ᱚᱥᱛᱤᱛᱛᱚ ᱫᱚ ᱡᱤᱨᱳ ᱢᱮᱱ ᱠᱮᱫ ᱠᱷᱟᱱ, ᱡᱤᱨᱳ ᱚᱱᱮ ᱵᱟᱠᱚ ᱢᱮᱱᱟ, ᱡᱤᱨᱳ ᱣᱟᱴᱟ ᱴᱩ᱾ ᱱᱩᱠᱩᱣᱟᱜ ᱚᱥᱛᱤᱛᱛᱚ ᱫᱚ ᱚᱱᱟ ᱛᱮᱦᱮᱧ ᱡᱟᱦᱟᱸ ᱛᱤᱱᱟᱹᱜ ᱴᱟᱠᱟ ᱯᱩᱭᱥᱟᱹ ᱛᱮ ᱱᱩᱠᱩ ᱦᱚᱲ ᱠᱚ ᱠᱚᱠᱞᱚ ᱵᱮᱱᱟᱣ ᱠᱟᱛᱮ ᱛᱮᱦᱮᱧ ᱥᱴᱮᱡᱽ ᱛᱟᱞᱟ ᱨᱮᱠᱚ ᱫᱮᱠᱷᱟᱣ ᱠᱟᱱᱟ, ᱱᱩᱠᱩ ᱫᱚ ᱰᱷᱮᱨ ᱛᱮᱫ ᱢᱩᱨᱩᱠ ᱦᱚᱲ ᱠᱟᱱᱟ ᱠᱚ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱵᱟᱨᱤᱯᱚᱫᱟ ᱢᱚᱦᱳᱛᱥᱚᱵ ᱥᱴᱮᱡᱽ ᱪᱮᱛᱟᱱ ᱨᱮ ᱥᱟᱱᱛᱟᱲ ᱠᱚᱠᱚ ᱵᱟᱯᱞᱟᱜ ᱠᱟᱱᱟ᱾ ᱡᱟᱦᱟᱸ ᱞᱮᱠᱟ ᱟᱹᱛᱩ ᱫᱤᱥᱚᱢ ᱨᱮ ᱵᱟᱯᱞᱟ ᱦᱩᱭᱩᱜ ᱫᱚᱨᱠᱟᱨ, ᱢᱮᱱᱠᱷᱟᱱ ᱚᱱᱠᱟ ᱵᱟᱯᱞᱟ ᱚᱸᱰᱮ ᱫᱚ ᱵᱟᱭ ᱧᱮᱞ ᱧᱟᱢ ᱟᱠᱟᱱᱟ᱾ ᱱᱟ ᱚᱸᱰᱮ ᱡᱚᱲ ᱚᱡᱚᱜ ᱦᱩᱭ ᱟᱠᱟᱱᱟ, ᱱᱟ ᱚᱸᱰᱮ ᱢᱟᱹᱡᱷᱤ ᱢᱚᱬᱮ ᱦᱚᱲ ᱢᱮᱱᱟᱜ ᱟᱠᱟᱫ ᱠᱚᱣᱟ, ᱱᱟ ᱟᱨ ᱪᱮᱫ ᱞᱮᱠᱟ ᱚᱸᱰᱮ ᱦᱩᱭ ᱟᱠᱟᱱᱟ᱾ ᱡᱟᱦᱟᱸ ᱞᱮᱠᱟ ᱟᱵᱚ ᱟᱹᱛᱩ ᱫᱤᱥᱚᱢ ᱨᱮ ᱦᱩᱭᱩᱜ ᱫᱚᱨᱠᱟᱨ, ᱚᱱᱠᱟ ᱚᱸᱰᱮ ᱵᱟᱭ ᱦᱩᱭ ᱟᱠᱟᱱᱟ᱾ ᱟᱨ ᱱᱚᱣᱟ ᱵᱟᱯᱞᱟ ᱤᱫᱤ ᱠᱟᱛᱮᱫ ᱜᱮ ᱱᱤᱛᱚᱝ ᱪᱚᱨᱪᱟ ᱨᱮᱱᱟᱜ ᱵᱤᱥᱚᱭ ᱵᱮᱱᱟᱣ ᱟᱠᱟᱱᱟ᱾ ᱟᱨ ᱱᱚᱣᱟ ᱥᱟᱛᱟᱢ ᱪᱮᱛᱟᱱ ᱨᱮᱜᱮ ᱟᱵᱚ ᱵᱚ ᱜᱟᱯᱟᱞ ᱢᱟᱨᱟᱣᱟ᱾ ᱟᱵᱚ ᱥᱟᱞᱟᱜ ᱢᱮᱱᱟᱜ ᱟᱠᱟᱫ ᱠᱤᱱᱟ ᱱᱤᱲᱚᱢᱚᱬᱤ ᱜᱚᱢᱠᱮ ᱟᱨ ᱵᱷᱩᱵᱮᱱᱫᱚᱨ ᱢᱟᱨᱰᱤ ᱜᱚᱢᱠᱮ᱾ ᱜᱚᱢᱠᱮ, ᱡᱚᱦᱟᱨ ᱜᱮ ᱟᱨ ᱥᱟᱹᱜᱩᱱ ᱫᱟᱨᱟᱢ᱾ ᱡᱚᱦᱟᱨ, ᱡᱚᱦᱟᱨ᱾ ᱡᱚᱦᱟᱨ ᱜᱮ᱾ ᱟᱪᱪᱷᱟ, ᱱᱚᱣᱟ ᱡᱟᱛᱨᱟ ᱥᱴᱮᱡᱽ ᱪᱮᱛᱟᱱ ᱨᱮ ᱡᱟᱦᱟᱸ ᱞᱮᱠᱟ ᱵᱟᱯᱞᱟ ᱨᱮᱱᱟᱜ ᱪᱤᱛᱟᱹᱨ ᱦᱮᱡ ᱮᱱᱟ, ᱪᱮᱫ ᱵᱤᱱ ᱢᱮᱱᱟ ᱱᱤᱲᱚᱢᱚᱬᱤ ᱜᱚᱢᱠᱮ? ᱟᱹᱵᱤᱱ ᱴᱷᱮᱱ ᱢᱟᱲᱟᱝ ᱞᱤᱧ ᱪᱟᱞᱟᱜᱼᱟ᱾ ᱦᱮᱸ, ᱧᱮᱞ ᱵᱤᱱ ᱜᱚᱢᱠᱮ, ᱱᱚᱣᱟ ᱡᱟᱦᱟᱸ ᱠᱟᱛᱷᱟ ᱱᱤᱛᱚᱜ ᱥᱳᱥᱟᱞ ᱢᱤᱰᱤᱭᱟ ᱨᱮᱵᱚᱱ ᱧᱮᱞᱮᱜᱼᱟ, ᱵᱟᱠᱷᱟᱱ ᱡᱟᱦᱟᱸ ᱜᱮ ᱱᱟᱦᱟᱜ ᱢᱚᱭᱩᱨᱵᱷᱚᱸᱡᱽ ᱩᱛᱥᱚᱵ ᱨᱮ ᱛᱮᱦᱮᱧ ᱡᱟᱦᱟᱸ ᱨᱮ ᱡᱟᱛᱨᱟ ᱵᱟᱝ ᱮᱱᱮᱡ ᱥᱮᱨᱮᱧ ᱛᱮ ᱨᱟᱹᱥᱠᱟᱹ ᱨᱮᱱᱟᱜ ᱡᱟᱭᱜᱟ ᱨᱮ ᱛᱮᱦᱮᱧ ᱡᱚᱠᱷᱚᱱ ᱥᱟᱹᱨᱤ ᱥᱟᱹᱨᱤ ᱠᱚ ᱵᱟᱯᱞᱟᱜ ᱠᱟᱱᱟ, ᱱᱚᱣᱟ ᱫᱚ ᱟᱹᱰᱤ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱪᱤᱠᱟᱛᱮ ᱱᱚᱰᱮ ᱫᱚ ᱡᱟᱦᱟᱸ ᱵᱟᱯᱞᱟ ᱵᱚᱱ ᱧᱮᱞ ᱠᱮᱜᱼᱟ, ᱱᱚᱣᱟ ᱫᱚ ᱪᱮᱫ ᱦᱚᱸ ᱴᱷᱟᱹᱣᱠᱟᱹ ᱵᱟᱯᱞᱟ ᱠᱚᱫᱚ ᱵᱟᱝ ᱠᱟᱱᱟ, ᱱᱚᱣᱟ ᱠᱚᱫᱚ ᱮᱱᱮᱡ ᱡᱚᱝ ᱵᱟᱯᱞᱟ ᱨᱮᱱᱟᱝ ᱠᱟᱛᱷᱟ ᱠᱟᱱ ᱜᱮᱭᱟ᱾ ᱢᱮᱱᱠᱷᱟᱱ ᱮᱱᱮᱡ ᱡᱚᱝ ᱦᱚᱸ ᱵᱟᱠᱚ ᱜᱟᱱ ᱞᱮᱫ ᱫᱚ᱾ ᱱᱩᱠᱩ ᱢᱟ ᱚᱠᱟ ᱡᱤᱱᱤᱥ ᱦᱚᱸ ᱵᱟᱠᱚ ᱜᱟᱱ ᱞᱮᱫᱼᱟ᱾ ᱛᱮᱦᱮᱧ ᱡᱟᱦᱟᱸ ᱵᱟᱯᱞᱟ ᱵᱚᱱ ᱧᱮᱞ ᱠᱮᱜᱼᱟ, ᱱᱚᱣᱟ ᱵᱟᱯᱞᱟ ᱨᱮ ᱡᱚᱠᱷᱚᱱ ᱡᱟᱦᱟᱸ ᱜᱮ ᱟᱵᱚ ᱡᱟᱦᱟᱸ ᱟᱹᱫᱤᱵᱟᱹᱥᱤ ᱠᱚᱣᱟᱜ ᱵᱟᱝ ᱥᱟᱱᱛᱟᱲ ᱠᱚᱣᱟᱜ ᱡᱟᱦᱟᱸ ᱥᱮᱨᱣᱟ ᱛᱟᱵᱚᱱ ᱢᱮᱱᱟᱜᱼᱟ, ᱡᱟᱦᱟᱸ ᱵᱟᱯᱞᱟ ᱤᱫᱤ ᱠᱟᱛᱮ ᱛᱮᱦᱮᱧ ᱢᱟᱹᱡᱷᱤ ᱢᱚᱬᱮ ᱦᱚᱲ ᱠᱚᱣᱟᱜ ᱤᱫᱤ ᱠᱟᱛᱮ ᱡᱟᱦᱟᱸ ᱵᱟᱯᱞᱟ ᱦᱩᱭᱩᱜᱼᱟ, ᱟᱨ ᱨᱟᱭᱵᱟᱨ ᱠᱚᱣᱟᱜ ᱠᱟᱛᱷᱟ ᱢᱮᱱᱟᱜᱼᱟ, ᱟᱨ ᱚᱸᱰᱮ ᱥᱟᱨ ᱥᱟᱹᱜᱩᱱ ᱠᱟᱛᱷᱟ ᱢᱮᱱᱟᱜᱼᱟ, ᱚᱱᱟ ᱥᱟᱞᱟᱜ ᱛᱮ ᱡᱟᱦᱟᱸ ᱛᱤᱱᱟᱹᱜ ᱜᱮ ᱡᱚᱲᱚ ᱚᱡᱚᱜ ᱠᱟᱛᱷᱟ ᱢᱮᱱᱟᱜᱼᱟ, ᱟᱹᱰᱤ ᱜᱟᱱ ᱟᱵᱚ ᱞᱮᱠ ᱨᱮᱭᱟᱜ ᱵᱤᱫᱷᱤ ᱵᱤᱫᱷᱟᱱ ᱢᱮᱱᱟᱜᱼᱟ᱾ ᱡᱟᱦᱟᱸ ᱵᱟᱯᱞᱟ ᱟᱵᱚ ᱟᱹᱫᱤᱵᱟᱹᱥᱤ ᱵᱟ ᱥᱟᱱᱛᱟᱲ ᱠᱚᱣᱟᱜ ᱵᱷᱤᱛᱨᱤ ᱨᱮ ᱡᱟᱦᱟᱸ ᱞᱮᱠ ᱵᱤᱫᱷᱤ ᱵᱤᱫᱷᱟᱱ ᱛᱮ ᱵᱟᱭ ᱵᱟᱯᱞᱟᱜᱼᱟ, ᱚᱱᱟ ᱫᱚ ᱵᱟᱯᱞᱟ ᱢᱮᱱᱛᱮ ᱫᱚ ᱵᱟᱠᱚ ᱢᱮᱱᱟ᱾ ᱢᱮᱱᱠᱷᱟᱱ ᱱᱩᱠᱩ ᱡᱟᱦᱟᱸ ᱞᱮᱠᱟ ᱰᱟᱹᱝᱨᱤ ᱞᱮᱠᱟ ᱠᱚ ᱵᱟᱯᱞᱟᱜ ᱠᱟᱱᱟ, ᱱᱚᱣᱟ ᱫᱚ ᱪᱮᱫ ᱞᱮᱠᱟ ᱵᱟᱯᱞᱟ ᱵᱚ ᱫᱚᱥᱟ? ᱱᱚᱣᱟ ᱫᱚ ᱵᱟᱯᱞᱟ ᱮᱠᱟᱞ ᱜᱮ ᱵᱟᱝ ᱦᱩᱭ ᱟᱠᱟᱱᱟ᱾ ᱱᱚᱣᱟᱛᱮ ᱱᱚᱣᱟ ᱫᱚ ᱱᱟᱦᱟᱜ ᱟᱹᱞᱤᱧ ᱫᱚ ᱵᱟᱹᱞᱤᱧ ᱟᱠᱚ ᱩᱱᱤ ᱠᱚᱲᱟ ᱡᱟᱦᱟᱸᱭ ᱨᱟᱡᱮᱱ ᱢᱩᱨᱢᱩ ᱚᱸᱰᱮ ᱵᱟᱯᱞᱟᱭᱮᱱᱟᱭ, ᱢᱩᱱᱰᱟ ᱠᱚᱴᱟ ᱟᱹᱛᱩ ᱨᱮᱱ ᱠᱟᱱᱟᱭ, ᱢᱮᱱᱫᱚ ᱩᱱᱤᱜᱮ ᱱᱤᱡᱮ ᱞᱟᱹᱞᱟᱹᱭ ᱠᱟᱱᱟᱭ, ᱚᱱᱟ ᱥᱟᱶᱛᱮ ᱟᱨᱦᱚᱸ ᱟᱠᱚ ᱟᱹᱛᱩ ᱨᱮᱱ ᱦᱚᱸᱠᱚ ᱞᱟᱹᱭᱮᱫ ᱜᱮᱭᱟ, ᱱᱚᱣᱟ ᱫᱚ ᱥᱟᱹᱨᱤ ᱥᱟᱹᱨᱤ ᱜᱮ ᱵᱟᱯᱞᱟ ᱦᱩᱭᱱᱟ᱾ ᱟᱫᱚ ᱥᱟᱹᱨᱤ ᱥᱟᱹᱨᱤ ᱵᱟᱯᱞᱟ ᱦᱩᱭᱮᱱ ᱠᱷᱟᱱ ᱟᱫᱚ ᱱᱚᱣᱟ ᱫᱤᱥᱚᱢ ᱦᱚᱲ ᱡᱟᱦᱟᱸ ᱜᱮ ᱢᱮᱱᱟᱜ ᱟᱠᱟᱫ ᱵᱚᱱᱟ ᱥᱟᱱᱛᱟᱲ ᱡᱟᱹᱛᱤ ᱨᱮ, ᱮᱱᱠᱷᱟᱱ ᱱᱚᱣᱟᱠᱟᱱᱟᱜ ᱵᱟᱯᱞᱟ ᱡᱩᱫᱤ ᱵᱚ ᱧᱮᱞ ᱠᱟᱛᱮ ᱵᱚ ᱛᱷᱤᱨ ᱠᱚᱜᱼᱟ, ᱢᱮᱱᱠᱷᱟᱱ ᱟᱵᱚ ᱫᱚ ᱮᱱᱠᱷᱟᱱ ᱫᱚ ᱦᱚᱲ ᱠᱟᱱᱟ ᱪᱮᱵᱚ ᱟᱨ ᱵᱚ ᱪᱤᱞᱤ ᱠᱟᱱᱟ? ᱛᱮᱦᱮᱧ ᱡᱟᱦᱟᱸ ᱜᱮ ᱢᱟᱹᱡᱷᱤ ᱯᱟᱨᱜᱟᱱᱟ ᱠᱚ ᱢᱮᱱᱟᱜ ᱟᱠᱟᱫ ᱠᱚᱣᱟ, ᱟᱥᱮᱠᱟ ᱠᱚ ᱢᱮᱱᱟᱜ ᱟᱠᱟᱫ ᱠᱚᱣᱟ, ᱩᱱᱟᱹᱜ ᱢᱟᱨᱟᱝ ᱚᱨᱜᱟᱱᱟᱭᱡᱮᱥᱚᱱ ᱢᱮᱱᱟᱜ ᱟᱠᱟᱫ ᱠᱚᱣᱟ, ᱩᱱᱟᱹᱜ ᱨᱟᱡᱽᱱᱤᱛᱤ ᱠᱚ ᱢᱮᱱᱟᱜ ᱟᱠᱟᱫ ᱠᱚᱣᱟ, ᱩᱱᱠᱩ ᱠᱚᱫᱚ ᱟᱫᱚ ᱦᱟᱹᱥᱩᱭᱮᱫ ᱠᱚᱣᱟ ᱪᱮ ᱵᱟᱝᱟ? ᱱᱩᱠᱩᱣᱟᱜ ᱵᱚᱦᱚᱜ ᱨᱮᱫᱚ ᱵᱚᱞᱚᱱ ᱠᱟᱱᱟ ᱪᱮ ᱵᱟᱝᱟ? ᱮᱱᱠᱷᱟᱱ ᱟᱵᱚ ᱫᱚᱵᱚ ᱜᱚᱡ ᱪᱟᱵᱟ ᱟᱠᱟᱱᱟ᱾ ᱟᱵᱚᱣᱟᱜ ᱫᱚ ᱪᱮᱫ ᱦᱚᱸ ᱤᱡᱽᱡᱚᱛ ᱦᱚᱸ ᱪᱮᱫ ᱦᱚᱸ ᱜᱮᱛᱟᱵᱚᱱ ᱵᱟᱹᱱᱩᱜᱼᱟ᱾ ᱮᱠᱟᱞ ᱜᱮ᱾ ᱟᱪᱪᱷᱟ, ᱵᱷᱩᱵᱮᱱᱫᱚᱨ ᱢᱟᱨᱰᱤ ᱜᱚᱢᱠᱮ, ᱟᱹᱵᱤᱱ ᱴᱷᱮᱱ ᱱᱤᱛᱚᱜ ᱞᱤᱧ ᱪᱟᱞᱟᱜᱼᱟ᱾ ᱟᱪᱪᱷᱟ, ᱟᱹᱵᱤᱱ ᱢᱟᱱᱮ ᱱᱚᱣᱟ ᱡᱮ ᱢᱚᱦᱳᱛᱥᱚᱵ ᱦᱩᱭᱩᱜ ᱠᱟᱱᱟ, ᱟᱨ ᱱᱚᱣᱟ ᱢᱚᱦᱳᱛᱥᱚᱵ ᱥᱟᱢᱱᱟ ᱨᱮ ᱡᱟᱦᱟᱸ ᱢᱟᱱᱮ ᱢᱚᱦᱳᱛᱥᱚᱵ ᱨᱮ ᱢᱚᱱᱫᱤᱨ ᱠᱚ ᱵᱮᱱᱟᱣ ᱟᱠᱟᱫ, ᱢᱟ ᱠᱚᱪᱮᱠᱤᱥᱚᱨᱤᱭᱟᱜ ᱢᱚᱱᱫᱤᱨ, ᱟᱨ ᱚᱸᱰᱮ ᱜᱮᱠᱚ ᱟᱹᱫᱤᱵᱟᱹᱥᱤ ᱠᱚᱜᱮ ᱠᱚ ᱮᱱᱮᱡ ᱦᱚᱪᱚᱭᱮᱫ ᱠᱚᱣᱟ, ᱛᱤᱱᱨᱮ ᱞᱟᱲᱠᱟ ᱠᱚ ᱮᱱᱮᱡ ᱦᱚᱪᱚᱭᱮᱫ ᱠᱚᱣᱟ, ᱛᱤᱱᱨᱮ ᱥᱟᱱᱛᱟᱲ ᱠᱚ ᱮᱱᱮᱡ ᱦᱚᱪᱚᱭᱮᱫ ᱠᱚᱣᱟ, ᱛᱤᱱᱨᱮ ᱟᱨᱦᱚᱸ ᱟᱞᱟᱜᱽ ᱟᱞᱟᱜᱽ ᱟᱹᱫᱤᱵᱟᱹᱥᱤ ᱠᱚᱠᱚ ᱮᱱᱮᱡ ᱦᱚᱪᱚᱭᱮᱫ ᱠᱚᱣᱟ, ᱢᱮᱱᱫᱚ ᱠᱚᱲᱟ ᱥᱚᱝᱥᱠᱨᱩᱛᱤ ᱠᱚ ᱯᱨᱚᱫᱚᱨᱥᱚᱱᱮᱜᱼᱟ᱾ ᱱᱚᱣᱟ ᱚᱠᱟ ᱞᱮᱠᱟ ᱵᱤᱱ ᱧᱮᱞᱮᱜᱼᱟ? ᱱᱮᱥ ᱢᱟ ᱵᱟᱯᱞᱟ ᱦᱩᱭ ᱩᱛᱟᱹᱨ ᱮᱱᱟ ᱥᱴᱮᱡ ᱨᱮ᱾ ᱱᱚᱣᱟ ᱡᱟᱦᱟᱸ ᱠᱟᱛᱷᱟ ᱨᱚᱢᱮᱥ ᱵᱟᱹᱵᱩᱱ ᱢᱮᱱᱮᱜᱼᱟ, ᱛᱮᱦᱮᱧ ᱫᱚ ᱱᱟᱦᱟᱜ ᱟᱵᱚ ᱫᱚ ᱥᱟᱱᱛᱟᱲ ᱠᱚ, ᱞᱟᱲᱠᱟ ᱠᱚ, ᱢᱩᱰᱟᱹ ᱠᱚ, ᱱᱩᱠᱩ ᱫᱚ ᱱᱟᱦᱟᱜ ᱚᱱᱮ ᱵᱟᱠᱚ ᱢᱮᱱᱟ, ᱱᱟᱪᱱᱤ ᱱᱟᱦᱟᱜ ᱠᱚ ᱥᱟᱡᱟᱣ ᱟᱠᱟᱫ ᱵᱚᱱᱟ᱾ ᱱᱟᱪᱱᱤ, ᱱᱟᱪᱱᱤ ᱠᱚ ᱥᱟᱡᱟᱣ ᱟᱠᱟᱫ ᱵᱚᱱᱟ ᱟᱨ ᱟᱵᱚ ᱦᱚᱸ ᱫᱚᱢᱮ ᱵᱚᱱ ᱠᱩᱥᱤ ᱡᱚᱝ ᱠᱟᱱᱟ᱾ ᱛᱚᱵᱮ ᱢᱮᱱᱠᱷᱟᱱ ᱡᱟᱦᱟᱸᱭ ᱦᱚᱲ ᱟᱡᱟᱜ ᱞᱟᱠᱪᱟᱨ, ᱟᱡᱟᱜ ᱥᱮᱨᱣᱟ ᱵᱟᱭ ᱵᱟᱧᱪᱟᱣ ᱫᱟᱲᱮᱭᱟᱜᱼᱟ, ᱩᱱᱤ ᱦᱚᱲ ᱫᱚ ᱱᱟᱦᱟᱜ ᱵᱟᱹᱵᱤᱱ ᱢᱮᱱ ᱫᱟᱲᱮᱭᱟᱜᱼᱟ ᱡᱮ ᱥᱚᱥᱱᱚᱜ ᱟᱠᱟᱱᱟᱭ ᱢᱮᱱᱛᱮ᱾ ᱩᱱᱠᱩ ᱫᱚ ᱥᱚᱥᱱᱚᱜ ᱥᱚᱢᱟᱡᱟᱜ ᱥᱟᱶᱛᱟ ᱦᱟᱜ ᱠᱟᱹᱢᱤ ᱫᱚ ᱱᱚᱣᱟ ᱫᱚ ᱵᱟᱝ ᱠᱟᱱᱟ᱾ ᱛᱮᱦᱮᱧ ᱟᱵᱚ ᱡᱩᱫᱤ ᱡᱟᱦᱟᱸᱭ ᱠᱚ ᱢᱚᱦᱳᱛᱥᱚᱵ ᱠᱚ ᱠᱚᱨᱟᱣ ᱠᱮᱜᱼᱟ, ᱡᱟᱦᱟᱸᱭ ᱦᱚᱲ ᱚᱸᱰᱮ ᱞᱤᱰᱟᱨᱥᱤᱯ ᱠᱮᱜᱼᱟ, ᱡᱟᱦᱟᱸᱭᱟᱜ ᱯᱨᱮᱥᱤᱰᱮᱱᱥᱤ ᱛᱮ ᱚᱸᱰᱮ ᱠᱚᱨᱟᱣ ᱮᱱᱟ, ᱟᱡᱤᱡ ᱮᱨᱟ ᱢᱤᱫ ᱫᱤᱱ ᱜᱟᱱᱮ ᱮᱱᱮᱡ ᱦᱚᱪᱚᱭ ᱢᱟ ᱥᱮ ᱵᱷᱟᱹᱭ ᱚᱸᱰᱮ᱾ ᱢᱚᱦᱳᱛᱥᱚᱵ ᱨᱮᱱ ᱠᱚᱢᱤᱴᱤ ᱠᱚ ᱢᱮᱱᱟᱜ ᱠᱚᱣᱟ, ᱩᱱᱠᱩ ᱮᱠᱮᱱ ᱪᱷᱟᱹᱛᱤᱠ ᱠᱚᱜᱮ ᱠᱚ ᱧᱮᱞᱚᱜ ᱠᱟᱱᱟ᱾ ᱟᱨ ᱦᱳᱭ, ᱟᱫᱚ ᱟᱵᱚ ᱢᱟ ᱛᱮᱦᱮᱧᱟᱜ ᱫᱤᱱ ᱨᱮᱢᱟ ᱫᱤᱠᱩ ᱠᱩᱫᱟᱹᱣ ᱛᱮ ᱵᱟᱨᱚ ᱵᱚᱱ ᱵᱟᱡᱟᱵ ᱠᱟᱱᱟ᱾ ᱟᱵᱚ ᱢᱟ ᱛᱮᱦᱮᱧ ᱠᱚ ᱢᱮᱱᱟ ᱵᱚᱸᱜᱟ ᱵᱩᱨᱩ ᱨᱮᱦᱚᱸ ᱫᱤᱠᱩ ᱵᱚ ᱠᱩᱫᱟᱹᱣ ᱠᱮᱫ ᱠᱚᱣᱟ, ᱯᱚᱨᱚᱵᱽ ᱯᱩᱱᱟᱹᱭ ᱨᱮᱦᱚᱸ ᱫᱤᱠᱩ ᱵᱚ ᱠᱩᱫᱟᱹᱣ ᱠᱮᱫ ᱠᱚᱣᱟ, ᱮᱱᱮᱡ ᱥᱮᱨᱮᱧ ᱨᱮᱦᱚᱸ ᱫᱤᱠᱩ ᱵᱚ ᱠᱩᱫᱟᱹᱣ ᱠᱮᱫ ᱠᱚᱣᱟ᱾ ᱛᱮᱦᱮᱧ ᱱᱟᱦᱟᱜ ᱱᱚᱜᱼᱚᱭ ᱡᱟᱦᱟᱸ ᱵᱤᱱ ᱨᱟᱠᱟᱵ ᱟᱠᱟᱫ ᱠᱚᱥᱪᱮᱱ, ᱱᱚᱣᱟ ᱦᱚᱸ ᱱᱟᱦᱟᱜ ᱟᱵᱚ ᱜᱚᱬᱚ ᱵᱤᱵᱟᱦᱚ ᱠᱷᱚᱱ ᱠᱚ ᱠᱚᱯᱤ ᱠᱮᱜᱼᱟ᱾ ᱦᱮᱞᱟ, ᱜᱚᱬᱚ ᱵᱤᱵᱟᱦᱚ, ᱩᱱᱠᱩ ᱥᱴᱮᱡ ᱪᱮᱛᱟᱱ ᱨᱮ ᱥᱚᱠᱛᱚ ᱥᱟᱸᱜᱮ ᱠᱚ ᱵᱟᱯᱞᱟᱜᱼᱟ᱾ ᱚᱱᱟ ᱵᱟᱯᱞᱟ ᱧᱮᱞᱛᱮ ᱛᱮᱦᱮᱧ ᱟᱵᱚᱨᱤᱱ ᱦᱚᱸ ᱚᱸᱰᱮ ᱮᱠᱫᱚᱢ ᱵᱟᱯᱞᱟᱜ ᱠᱚ ᱪᱟᱹᱞᱩ ᱠᱮᱜᱼᱟ᱾ ᱢᱮᱱᱠᱷᱟᱱ ᱩᱱᱠᱩ ᱡᱟᱦᱟᱸᱭ ᱥᱟᱶᱛᱟ ᱠᱟᱹᱨᱤ ᱦᱚᱲ ᱠᱚ ᱵᱟᱯᱞᱟᱭᱮᱱᱟ, ᱩᱱᱠᱩ ᱱᱟᱥᱮᱱᱟᱜ ᱠᱚ ᱩᱭᱦᱟᱹᱨ ᱫᱚᱨᱠᱟᱨ ᱠᱟᱱᱟ ᱡᱮ ᱤᱧᱟᱹᱜ ᱥᱟᱶᱛᱟ ᱪᱮᱛᱟᱱ ᱨᱮ ᱱᱚᱣᱟ ᱛᱤᱱᱟᱹᱜ ᱯᱨᱚᱵᱷᱟᱵᱽ ᱧᱩᱨ ᱫᱟᱲᱮᱭᱟᱜᱼᱟ ᱠᱤ? ᱚᱱᱟ ᱡᱤᱱᱤᱥᱴᱟ ᱩᱱᱠᱩ ᱠᱚᱥᱪᱮᱱ ᱨᱮᱱᱟᱜ ᱮᱱᱥᱟᱨ ᱟᱠᱚ ᱛᱮᱫ ᱛᱮ ᱵᱟᱠᱚ ᱧᱟᱢ ᱫᱟᱲᱮᱭᱟᱜ ᱛᱮ ᱛᱮᱦᱮᱧ ᱟᱵᱚ ᱥᱳᱥᱟᱞ ᱢᱤᱰᱤᱭᱟ ᱛᱮ ᱦᱩᱭᱮᱱ ᱠᱤᱝᱵᱟ ᱯᱨᱤᱱᱴ ᱢᱤᱰᱤᱭᱟ ᱛᱮ ᱦᱩᱭᱮᱱ, ᱛᱮᱦᱮᱧ ᱨᱚᱲ ᱛᱮ ᱦᱩᱭ ᱟᱵᱚᱱ ᱠᱟᱱᱟ᱾ ᱟᱨ ᱵᱟᱝᱠᱷᱟᱱ ᱫᱚ ᱦᱩᱱᱟᱹᱝ ᱛᱮᱦᱮᱧ ᱟᱠᱚ ᱥᱟᱹᱨᱤ ᱜᱮ ᱥᱮᱨᱣᱟ ᱠᱚ ᱵᱟᱰᱟᱭᱟ, ᱱᱚᱣᱟ ᱡᱟᱹᱛᱤ ᱨᱮᱱᱟᱜ ᱠᱚ ᱵᱟᱰᱟᱭᱟ, ᱛᱮᱦᱮᱧ ᱫᱚ ᱦᱩᱱᱟᱹᱝ ᱱᱚᱰᱮ ᱫᱚ ᱦᱩᱱᱟᱹᱝ ᱛᱮᱦᱮᱧ ᱫᱚ ᱟᱵᱚᱣᱟᱜ ᱫᱚ ᱮᱴᱟᱜ ᱦᱚᱲᱟᱜ ᱡᱟᱭᱜᱟ ᱨᱮ ᱪᱟᱞᱟᱣ ᱠᱟᱛᱮ ᱫᱚ ᱱᱚᱝᱠᱟ ᱥᱴᱮᱡ ᱪᱮᱛᱟᱱ ᱨᱮᱫᱚ ᱨᱤᱭᱮᱞ ᱵᱟᱯᱞᱟ ᱫᱚ ᱵᱟᱭ ᱦᱩᱭᱩᱜᱼᱟ᱾ ᱨᱤᱭᱮᱞ ᱵᱟᱯᱞᱟ ᱵᱚᱫᱚᱞ ᱨᱤᱞ ᱵᱟᱯᱞᱟ ᱫᱚ ᱦᱩᱭ ᱫᱟᱲᱮᱭᱟᱜᱼᱟ, ᱯᱷᱤᱞᱢ ᱠᱚᱨᱮ ᱠᱚ ᱫᱮᱠᱷᱟᱣᱮᱫᱼᱟ, ᱚᱱᱟ ᱫᱚ ᱟᱞᱟᱜᱽ ᱠᱟᱛᱷᱟ ᱠᱟᱱᱟ᱾ ᱛᱮᱦᱮᱧ ᱡᱩᱫᱤ ᱟᱯᱮ ᱯᱮ ᱢᱮᱱᱮᱫᱼᱟ ᱡᱮ ᱱᱚᱣᱟ ᱫᱚ ᱥᱟᱹᱨᱤᱜᱮ, ᱟᱞᱮ ᱫᱚ ᱥᱟᱹᱨᱤ ᱜᱮᱞᱮ ᱵᱟᱯᱞᱟᱭᱮᱱᱟ ᱢᱮᱱᱛᱮ, ᱮᱱᱠᱷᱟᱱ ᱩᱱᱠᱩ ᱫᱚᱠᱚ ᱢᱩᱨᱩᱠ ᱜᱮᱭᱟ᱾ ᱟᱨ ᱵᱟᱯᱞᱟ ᱫᱚ ᱮᱱᱮᱡ ᱡᱚᱝ ᱞᱮᱠᱟᱱ ᱡᱤᱱᱤᱥ ᱫᱚ ᱵᱟᱝ ᱠᱟᱱᱟ᱾ ᱛᱮᱦᱮᱧ ᱫᱚ ᱱᱚᱣᱟ ᱫᱚ ᱠᱟᱛᱷᱟ ᱨᱮ ᱢᱮᱱ ᱞᱮᱠᱷᱟᱱ ᱫᱚ, ᱛᱮᱦᱮᱧ ᱫᱚ ᱟᱹᱵᱤᱱ ᱱᱚᱣᱟ ᱡᱩᱨᱤ ᱡᱚᱛᱟᱭᱮᱱᱟ ᱵᱤᱱ, ᱡᱩᱨᱤ ᱡᱚᱛᱟ ᱨᱮᱱᱟᱜ ᱵᱤᱫᱷᱤ ᱵᱤᱫᱷᱟᱱ ᱡᱟᱦᱟᱸ ᱛᱟᱦᱮᱸ ᱠᱚᱜᱼᱟ, ᱚᱱᱟ ᱵᱤᱫᱷᱤ ᱵᱤᱫᱷᱟᱱ ᱵᱟᱵᱤᱱ ᱨᱟᱹᱯᱩᱫ ᱟᱠᱟᱫᱼᱟ, ᱮᱱᱠᱷᱟᱱ ᱫᱚ ᱥᱟᱹᱨᱤ ᱜᱮ ᱴᱷᱤᱠᱟᱹᱭ ᱵᱤᱱ, ᱮᱨᱮ ᱟᱠᱟᱱᱟ ᱵᱤᱱ᱾ ᱮᱱᱠᱷᱟᱱ ᱱᱚᱣᱟ ᱮᱨᱮ ᱨᱟᱹᱯᱩᱫ ᱞᱟᱹᱜᱤᱫ ᱫᱚ ᱵᱟᱨᱚ ᱵᱤᱱ ᱵᱟᱡᱟᱜᱼᱟ᱾ ᱛᱮᱦᱮᱧ ᱢᱟ ᱱᱚᱣᱟ ᱢᱟ ᱮᱨᱮ ᱢᱟ ᱨᱟᱠᱟᱵ ᱴᱷᱤᱠ ᱟᱠᱟᱱᱟ, ᱫᱤᱥᱚᱢ ᱦᱚᱲ ᱡᱟᱦᱟᱸᱭ ᱠᱚ ᱠᱚᱢᱮᱱᱴᱮᱜᱼᱟ, ᱚᱱᱟ ᱢᱟ ᱮᱨᱮ ᱠᱟᱱ ᱜᱮᱭᱟ᱾ ᱛᱚ ᱱᱚᱣᱟ ᱟᱹᱵᱤᱱᱟᱜ ᱠᱚᱢᱮᱱᱴ ᱪᱮᱛᱟᱱ ᱨᱮ ᱛᱮᱦᱮᱧ ᱟᱹᱵᱤᱱ ᱟᱹᱵᱤᱱᱟᱜ ᱥᱩᱞᱩᱠ ᱜᱷᱟᱨᱚᱸᱡᱽ ᱪᱮᱫ ᱞᱮᱠᱟ ᱛᱮᱵᱤᱱ ᱵᱮᱱᱟᱣ ᱫᱟᱲᱮᱭᱟᱜ ᱞᱮᱠᱟ ᱵᱤᱱ ᱟᱹᱭᱠᱟᱹᱣᱮᱜᱼᱟ? ᱱᱚᱣᱟ ᱫᱚ ᱮᱠᱟᱞ ᱜᱮ ᱵᱟᱹᱵᱤᱱ ᱵᱮᱱᱟᱣ ᱫᱟᱲᱮᱭᱟᱜᱼᱟ᱾ ᱟᱨ ᱵᱟᱝᱠᱷᱟᱱ ᱦᱟᱯᱮᱱ ᱫᱤᱱ ᱨᱮ ᱟᱹᱠᱤᱱ ᱦᱚᱸᱠᱤᱱ ᱴᱷᱤᱠᱟᱹ ᱧᱟᱢ ᱫᱟᱲᱮᱭᱟᱜ ᱜᱮᱭᱟ ᱡᱮ ᱥᱟᱹᱨᱤᱜᱮ ᱱᱚᱣᱟ ᱜᱮᱞᱤᱧ ᱮᱸᱰᱟᱜ ᱞᱮᱱᱟ, ᱚᱱᱟ ᱠᱷᱟᱹᱛᱤᱨ ᱜᱮ ᱛᱮᱦᱮᱧ ᱟᱹᱞᱤᱧᱟᱜ ᱱᱚᱣᱟ ᱮᱸᱰᱟᱜ ᱵᱟᱭ ᱪᱟᱵᱟᱜ ᱠᱟᱱᱟ᱾ ᱛᱮᱦᱮᱧ ᱱᱚᱣᱟ ᱡᱟᱹᱛᱤ ᱥᱟᱶᱛᱟ ᱡᱚᱠᱷᱚᱱ ᱟᱢ ᱢᱚᱡᱟᱠ ᱞᱮᱠᱟᱢ ᱵᱷᱟᱹᱵᱤ ᱠᱮᱜᱼᱟ, ᱡᱟᱹᱛᱤ ᱥᱟᱶᱛᱟ ᱡᱮᱛᱮ ᱵᱮᱲᱮ ᱚᱱᱟ ᱥᱴᱮᱡ ᱪᱮᱛᱟᱱ ᱦᱚᱴᱟᱜ ᱯᱟᱥᱱᱟᱣ ᱠᱮᱜᱼᱟ, ᱱᱚᱣᱟ ᱠᱚᱱ ᱥᱟ ᱡᱟᱹᱛᱤ ᱨᱮᱱᱟᱜ ᱵᱷᱟᱹᱞᱟᱹᱭᱮᱢ ᱠᱟᱹᱢᱤ ᱠᱮᱜᱼᱟ? ᱦᱟᱸᱰᱮᱢ ᱞᱟᱹᱭᱩᱜ ᱠᱟᱱᱟ ᱯᱩᱬᱤ, ᱟᱨᱦᱚᱸ ᱚᱸᱰᱮ ᱡᱟᱦᱟᱱᱟᱜ ᱵᱷᱤᱰᱤᱭᱳ ᱞᱤᱧ ᱧᱮᱞ ᱞᱮᱫ ᱛᱟᱦᱮᱸ ᱠᱟᱱᱟ, ᱚᱱᱟ ᱵᱷᱤᱰᱤᱭᱳ ᱨᱮ ᱫᱮᱠᱷᱞᱟ ᱠᱩᱲᱤ ᱠᱚᱲᱟ ᱦᱚᱸ ᱢᱩᱨᱢᱩ ᱯᱟᱹᱨᱤᱥ ᱠᱚᱲᱟ ᱠᱟᱱᱟᱭ, ᱠᱩᱲᱤ ᱦᱚᱸ ᱢᱩᱨᱢᱩ ᱯᱟᱹᱨᱤᱥ ᱜᱮ ᱞᱟᱹᱭᱩᱜ ᱠᱟᱱᱟᱭ᱾ ᱟᱫᱚ ᱢᱩᱨᱢᱩ ᱯᱟᱹᱨᱤᱥ ᱯᱟᱹᱨᱤᱥ ᱠᱟᱛᱷᱟ ᱡᱩᱫᱤ ᱜᱟᱯᱟᱞᱢᱟᱨᱟᱣ ᱠᱟᱱᱟ, ᱮᱱᱠᱷᱟᱱ ᱜᱩᱨᱩ ᱜᱚᱢᱠᱮ ᱡᱟᱦᱟᱸ ᱦᱤᱛᱟᱹᱞ ᱨᱮ ᱚᱞ ᱠᱟᱫᱟᱭ, ᱡᱮᱛᱮ ᱵᱮᱲᱮ ᱮᱭᱟᱭ ᱠᱚᱲᱟ ᱮᱭᱟᱭ ᱠᱩᱲᱤ ᱯᱟᱹᱨᱤᱥ ᱮ ᱦᱟᱹᱴᱤᱧᱟᱫ ᱠᱚᱣᱟ, ᱚᱱᱟ ᱠᱟᱛᱷᱟ ᱫᱚ ᱩᱱᱤ ᱫᱚ ᱵᱟᱭ ᱵᱟᱲᱟᱭᱟ᱾ ᱫᱤᱠᱩᱣᱟᱜ ᱠᱟᱛᱷᱟ ᱛᱮ ᱢᱮᱱ ᱞᱮᱠᱷᱟᱱ ᱠᱷᱟᱱ ᱡᱷᱤᱭᱳ ᱦᱮᱞᱮ ᱦᱮᱞᱟ, ᱠᱩᱲᱤ ᱮᱱᱠᱷᱟᱱ ᱦᱩᱭᱱᱟ, ᱚᱱᱠᱟ ᱫᱚ ᱵᱟᱭ ᱜᱟᱱᱚᱜᱼᱟ᱾ ᱟᱵᱚᱣᱟᱜ ᱡᱟᱹᱛᱤ ᱨᱮᱭᱟᱜ ᱫᱚ ᱥᱮᱨᱣᱟ ᱢᱮᱱᱟᱜᱼᱟ, ᱟᱵᱚᱣᱟᱜ ᱡᱟᱹᱛᱤ ᱫᱚ ᱵᱤᱫᱷᱤ ᱵᱤᱫᱷᱟᱱ ᱢᱮᱱᱟᱜᱼᱟ᱾ ᱚᱠᱟ ᱵᱤᱫᱷᱤ ᱵᱤᱫᱷᱟᱱ ᱛᱮ ᱢᱤᱫᱴᱟᱝ ᱵᱟᱯᱞᱟ ᱛᱤᱸᱜᱩᱱᱟ, ᱚᱠᱟ ᱞᱮᱠᱟ ᱵᱤᱫᱷᱤ ᱵᱤᱫᱷᱟᱱ ᱛᱮ ᱢᱤᱫᱴᱟᱝ ᱟᱵᱚ ᱥᱮᱨᱣᱟᱭ ᱵᱟᱧᱪᱟᱣᱟ, ᱚᱱᱟ ᱫᱚ ᱥᱚᱛᱚᱱᱛᱨᱚ ᱵᱤᱫᱷᱤ ᱵᱤᱫᱷᱟᱱ ᱢᱮᱱᱟᱜᱼᱟ᱾ ᱚᱱᱟ ᱵᱤᱫᱷᱤ ᱵᱤᱫᱷᱟᱱ ᱵᱤᱱ ᱨᱟᱹᱯᱩᱫ ᱠᱷᱟᱱ ᱫᱚ ᱟᱹᱵᱤᱱ ᱫᱚ ᱱᱟᱦᱟᱜ ᱱᱟᱯᱟᱭ ᱨᱮᱫᱚ ᱵᱟᱹᱵᱤᱱ ᱛᱟᱦᱮᱱᱟ᱾ ᱛᱮᱦᱮᱧ ᱫᱚ ᱠᱟᱛᱷᱟ ᱨᱮ ᱚᱱᱠᱟ ᱫᱤᱥᱚᱢ ᱦᱚᱲ ᱠᱚ ᱨᱚᱲᱟ, ᱜᱟᱯᱟ ᱱᱟᱦᱟᱜ ᱟᱹᱵᱤᱱ ᱵᱤᱱ ᱨᱚᱯᱚᱲᱟ᱾ ᱚᱱᱟᱛᱮ ᱱᱩᱠᱤᱱ ᱫᱚ ᱱᱟᱦᱟᱜ ᱠᱤᱱ ᱮᱸᱰᱟᱭᱮᱱᱟ, ᱮᱸᱰᱟᱭᱮᱱᱟ᱾ ᱦᱳᱭ᱾ ᱡᱟᱦᱟᱸ ᱢᱩᱨᱢᱩ ᱢᱩᱨᱢᱩ ᱠᱟᱛᱷᱟ ᱵᱤᱱ ᱢᱮᱱ ᱠᱮᱭᱟ, ᱱᱚᱣᱟ ᱫᱚ ᱵᱟᱵᱚ ᱴᱷᱟᱹᱣᱠᱟᱹ ᱫᱟᱲᱮ ᱟᱠᱟᱫᱟ ᱱᱤᱛᱚᱝ ᱫᱚ ᱯᱨᱚᱠᱩᱛ ᱨᱮ ᱩᱱᱠᱤᱱ ᱢᱩᱨᱢᱩ ᱢᱩᱨᱢᱩ ᱠᱟᱱᱟ ᱠᱤᱱ ᱪᱮ ᱵᱟᱝᱜᱮ ᱢᱮᱱᱛᱮ᱾ ᱟᱪᱪᱷᱟ, ᱱᱤᱲᱚᱢᱚᱬᱤ ᱜᱚᱢᱠᱮ, ᱟᱹᱵᱤᱱ ᱴᱷᱮᱱ ᱞᱤᱧ ᱪᱟᱞᱟᱜᱼᱟ᱾ ᱢᱟᱱᱮ, ᱱᱚᱜᱼᱚᱭ ᱡᱮ ᱱᱚᱣᱟ ᱵᱟᱯᱞᱟ ᱡᱟᱦᱟᱸ ᱦᱩᱭᱱᱟ, ᱵᱤᱱ ᱢᱟᱹᱡᱷᱤ ᱛᱮ, ᱟᱨ ᱵᱟᱝᱢᱟ ᱵᱤᱱ ᱥᱟᱶᱛᱟ ᱟᱹᱨᱤ ᱛᱮ ᱵᱟᱯᱞᱟ ᱦᱩᱭᱱᱟ ᱡᱟᱦᱟᱸ, ᱢᱮᱱᱠᱷᱟᱱ ᱱᱚᱣᱟ ᱵᱟᱯᱞᱟ ᱱᱤᱛᱚᱜ ᱨᱮᱱ ᱡᱩᱣᱟᱹᱱ ᱠᱚ ᱟᱹᱰᱤ ᱫᱚᱢᱮ ᱠᱚ ᱠᱩᱥᱤᱭᱟᱜ ᱠᱟᱱᱟ᱾ ᱢᱮᱱᱮᱫᱼᱟ ᱠᱚ, ᱟᱯᱮᱭᱟᱜ ᱫᱚ ᱪᱮᱫ ᱪᱟᱞᱟᱜ ᱠᱟᱱᱟ? ᱱᱤᱲᱚᱢᱚᱬᱤ ᱜᱚᱢᱠᱮ᱾ ᱢᱮᱱ, ᱱᱚᱣᱟ ᱧᱮᱞ ᱵᱤᱱ, ᱡᱟᱦᱟᱸᱭ ᱠᱚ ᱱᱤᱛᱚᱜ ᱨᱮᱠᱚ ᱢᱮᱱᱮᱜᱼᱟ, ᱱᱤᱛᱚᱜ ᱨᱮᱱ ᱡᱩᱣᱟᱹᱱ ᱠᱚ, ᱵᱟᱝ ᱱᱤᱛᱚᱜ ᱨᱮᱱ ᱯᱟᱹᱴᱷᱩᱣᱟᱹ ᱠᱚ ᱡᱟᱦᱟᱸ ᱠᱚ ᱢᱮᱱᱮᱜᱼᱟ ᱡᱮ ᱟᱯᱮᱭᱟᱜ ᱪᱮᱫ ᱪᱟᱞᱟᱜ ᱠᱟᱱᱟ, ᱢᱮᱱᱠᱷᱟᱱ ᱡᱟᱹᱛᱤ ᱢᱤᱫᱴᱟᱝ ᱠᱟᱛᱷᱟ ᱢᱮᱱᱟᱜᱼᱟ᱾ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱡᱟᱹᱛᱤ ᱫᱷᱚᱨᱚᱢ ᱨᱮᱱᱟᱜ ᱠᱟᱛᱷᱟ ᱢᱮᱱᱟᱜᱼᱟ, ᱨᱟᱭ ᱨᱮᱱᱟᱜ ᱠᱟᱛᱷᱟ ᱢᱮᱱᱟᱜᱼᱟ, ᱟᱨ ᱢᱟᱹᱱᱢᱤ ᱨᱮᱱᱟᱜ ᱤᱡᱽᱡᱚᱛ ᱢᱚᱦᱚᱛ ᱠᱟᱛᱷᱟ ᱢᱮᱱᱟᱜᱼᱟ᱾ ᱢᱮᱱᱠᱷᱟᱱ ᱱᱤᱛᱚᱜ ᱨᱮᱱ ᱡᱩᱣᱟᱹᱱ ᱠᱚ ᱡᱟᱦᱟᱸ ᱠᱚ ᱚᱞᱚᱜ ᱠᱟᱱᱟ, ᱯᱟᱲᱦᱟᱜ ᱠᱟᱱᱟ ᱠᱚ, ᱱᱩᱠᱩ ᱠᱚᱫᱚ ᱪᱮᱫ ᱦᱚᱸ ᱡᱟᱹᱛᱤ ᱥᱟᱶᱛᱟ ᱫᱷᱚᱨᱚᱢ ᱨᱮᱭᱟᱜ ᱠᱟᱛᱷᱟ ᱵᱟᱠᱚ ᱵᱟᱲᱟᱭᱟ, ᱟᱹᱛᱩ ᱫᱤᱥᱚᱢ ᱨᱮᱭᱟᱜ ᱠᱟᱛᱷᱟ ᱪᱮᱫ ᱦᱚᱸ ᱵᱟᱠᱚ ᱵᱟᱲᱟᱭᱟ᱾ ᱡᱟᱦᱟᱸ ᱤᱫᱤ ᱠᱟᱛᱮ ᱜᱮ ᱱᱩᱠᱩ ᱫᱚ ᱱᱤᱛᱚᱜ ᱫᱚ ᱡᱟᱦᱟᱸ ᱜᱮ, ᱡᱟᱦᱟᱸ ᱫᱤᱥᱚᱢ ᱨᱮᱱ ᱡᱟᱦᱟᱸ ᱛᱤᱱᱟᱹᱜ ᱡᱟᱹᱛᱤ ᱠᱚ ᱢᱮᱱᱟᱜ ᱟᱠᱟᱫ ᱠᱚᱣᱟ, ᱩᱱᱠᱩᱣᱟᱜ ᱡᱚᱛᱚᱣᱟᱜ ᱠᱚ ᱠᱚᱯᱤᱭᱮᱜᱼᱟ᱾ ᱱᱚᱣᱟ ᱫᱚ ᱠᱚᱯᱤ ᱠᱟᱱᱟ᱾ ᱡᱟᱦᱟᱸᱭ ᱵᱟᱭ ᱵᱟᱲᱟᱭᱟ, ᱚᱞᱚᱜ ᱵᱟᱭ ᱜᱟᱱᱟ, ᱩᱱᱤ ᱫᱚᱭ ᱠᱚᱯᱤᱭᱟ᱾ ᱛᱮᱦᱮᱧ ᱟᱵᱚᱨᱮᱱ ᱦᱚᱲ ᱫᱚ ᱱᱩᱠᱩ ᱫᱚᱠᱚ ᱠᱚᱯᱤᱭᱮᱜᱼᱟ᱾ ᱛᱮᱦᱮᱧ ᱵᱟᱯᱞᱟ ᱨᱮᱱᱟᱜ ᱡᱟᱦᱟᱸ ᱛᱤᱱᱟᱹᱜ ᱥᱮᱨᱣᱟ ᱛᱟᱵᱚᱱ ᱢᱮᱱᱟᱜᱼᱟ, ᱡᱟᱦᱟᱸ ᱞᱮᱠᱟᱱ ᱥᱟᱨ ᱥᱟᱹᱜᱩᱱ ᱢᱮᱱᱟᱜᱼᱟ, ᱡᱟᱦᱟᱸ ᱞᱮᱠᱟᱱ ᱵᱟᱯᱞᱟ ᱨᱮᱭᱟᱜ ᱨᱟᱭ ᱢᱮᱱᱟᱜᱼᱟ, ᱢᱟᱹᱡᱷᱤ ᱢᱚᱬᱮᱭᱟᱜ ᱠᱟᱛᱷᱟ ᱢᱮᱱᱟᱜᱼᱟ, ᱟᱵᱚᱣᱟᱜ ᱵᱟᱯᱞᱟ ᱫᱚᱵᱚ ᱵᱟᱲᱟᱭ ᱟᱠᱟᱫ ᱜᱮᱭᱟ, ᱢᱟᱹᱡᱷᱤ ᱢᱚᱬᱮ ᱦᱚᱲ ᱵᱟᱠᱷᱟᱱ ᱛᱤᱛᱨᱤ ᱠᱚᱲᱟ ᱠᱩᱲᱤ ᱠᱚ ᱵᱟᱠᱷᱟᱱ ᱫᱚ ᱵᱟᱭ ᱜᱟᱱᱚᱜᱼᱟ᱾ ᱛᱮᱦᱮᱧ ᱚᱱᱟ ᱨᱮ ᱟᱞᱟᱜᱽ ᱵᱤᱫᱷᱤ ᱵᱤᱫᱷᱟᱱ ᱢᱮᱱᱟᱜᱼᱟ᱾ ᱢᱮᱱᱠᱷᱟᱱ ᱱᱚᱣᱟ ᱠᱟᱛᱷᱟ ᱡᱚᱠᱷᱚᱱ ᱵᱟᱯᱞᱟ ᱨᱮᱭᱟᱜ ᱥᱮᱨᱣᱟ ᱵᱟᱠᱚ ᱪᱮᱫ ᱟᱠᱟᱫ, ᱱᱩᱠᱩ ᱫᱚ ᱠᱚᱯᱤ ᱜᱮᱭᱟ ᱠᱚ᱾ ᱟᱨ ᱛᱮᱦᱮᱧ ᱡᱟᱦᱟᱸ ᱛᱤᱱᱟᱹᱜ ᱴᱟᱠᱟ ᱯᱩᱭᱥᱟᱹ ᱛᱮ ᱱᱩᱠᱩ ᱦᱚᱲ ᱠᱚ ᱠᱚᱠᱞᱚ ᱵᱮᱱᱟᱣ ᱠᱟᱛᱮ ᱛᱮᱦᱮᱧ ᱥᱴᱮᱡᱽ ᱛᱟᱞᱟ ᱨᱮᱠᱚ ᱫᱮᱠᱷᱟᱣ ᱠᱟᱱᱟ, ᱱᱩᱠᱩ ᱫᱚ ᱰᱷᱮᱨ ᱛᱮᱫ ᱢᱩᱨᱩᱠᱷ ᱦᱚᱲ ᱠᱟᱱᱟ ᱠᱚ᱾ ᱡᱟᱦᱟᱸᱭ ᱵᱟᱲᱟᱭ ᱛᱩᱞᱩᱡ ᱚᱠᱟ ᱞᱮᱠᱟ ᱨᱮᱵᱤᱱ ᱢᱮᱱ ᱫᱟᱲᱮᱭᱟᱜ ᱠᱟᱱᱟ? ᱡᱟᱦᱟᱸᱭ ᱵᱟᱲᱟᱭ ᱛᱩᱞᱩᱡ ᱛᱮ ᱵᱟᱹᱲᱤᱡ ᱮ ᱠᱟᱹᱢᱤᱭᱟ, ᱩᱱᱠᱩ ᱜᱮ ᱱᱟᱦᱟᱜ ᱢᱩᱨᱩᱠᱷ ᱫᱚᱵᱚ ᱢᱮᱛᱟᱣ ᱠᱟᱱᱟ᱾ ᱟᱨ ᱱᱩᱠᱩ ᱫᱚ ᱠᱚᱯᱤᱭᱮᱫᱼᱟ ᱠᱚ, ᱡᱟᱦᱟᱸ ᱞᱮᱠᱟ ᱟᱵᱚ ᱥᱤᱵᱚ ᱠᱚ ᱢᱟᱨᱟᱝ ᱵᱩᱨᱩᱭ ᱠᱟᱱᱟ, ᱱᱚᱣᱟ ᱦᱚᱸᱠᱚ ᱠᱚᱯᱤᱭᱮᱫᱼᱟ᱾ ᱚᱠᱟ ᱠᱟᱹᱲᱤ ᱠᱚ ᱡᱟᱦᱮᱨ ᱟᱭᱳ ᱠᱟᱱᱟ, ᱚᱠᱟ ᱫᱩᱨᱜᱟ ᱠᱚ ᱡᱟᱦᱮᱨ ᱟᱭᱳ ᱠᱟᱱᱟ, ᱱᱚᱣᱟ ᱠᱚᱫᱚ ᱠᱚᱯᱤ ᱠᱟᱱᱟ᱾ ᱟᱠᱚᱨᱮᱱ ᱡᱟᱹᱛᱤ ᱨᱮᱱ ᱟᱠᱚᱣᱟᱜ ᱪᱮᱫ ᱠᱚ ᱪᱤᱠᱟᱹ ᱟᱠᱟᱫ, ᱟᱢ ᱥᱟᱞᱟᱜ ᱪᱮᱫᱟᱜ ᱮᱢ ᱠᱚᱯᱤᱭᱟ? ᱟᱢᱟᱜ ᱦᱚᱸᱛᱚ ᱟᱢᱟᱜ ᱥᱮᱨᱣᱟ ᱢᱮᱱᱟᱜᱼᱟ, ᱟᱢᱟᱜ ᱨᱟᱭ ᱢᱮᱱᱟᱜᱼᱟ, ᱟᱢᱟᱜ ᱵᱤᱫᱷᱤ ᱵᱤᱫᱷᱟᱱ ᱢᱮᱱᱟᱜᱼᱟ, ᱟᱢᱟᱜ ᱡᱚᱛᱚᱣᱟᱜ ᱢᱮᱱᱟᱜᱼᱟ᱾ ᱡᱚᱛᱚᱣᱟᱜ ᱛᱟᱦᱮᱱ ᱛᱩᱞᱩᱡ ᱛᱮ ᱩᱱᱠᱩᱣᱟᱜ ᱪᱮᱫᱟᱜ ᱮᱢ ᱠᱚᱯᱤᱭᱟ? ᱚᱱᱟ ᱤᱫᱤ ᱠᱟᱛᱮ ᱱᱤᱛᱚᱜ ᱨᱮᱱ ᱡᱟᱦᱟᱸ ᱛᱤᱱᱟᱹᱜ ᱜᱮ ᱡᱩᱣᱟᱹᱱ ᱠᱚᱲᱟ ᱠᱩᱲᱤ ᱯᱟᱹᱴᱷᱩᱣᱟᱹ ᱦᱚᱲ ᱠᱚ ᱢᱮᱱᱟᱜᱼᱟ, ᱱᱩᱠᱩ ᱫᱚ ᱵᱟᱹᱭ ᱵᱟᱹᱭ ᱛᱮ ᱟᱵᱚᱣᱟᱜ ᱥᱚᱢᱟᱡᱽ ᱨᱮᱭᱟᱜ ᱨᱟᱭ, ᱟᱵᱚᱣᱟᱜ ᱫᱷᱚᱨᱚᱢ ᱨᱮᱭᱟᱜ ᱨᱟᱭ ᱟᱨ ᱟᱵᱚ ᱱᱟᱦᱟᱜ ᱠᱚ ᱞᱮᱵᱮᱫ ᱞᱟᱸᱰᱷᱚ ᱵᱚᱱ ᱞᱟᱹᱜᱤᱫ᱾ ᱟᱨ ᱱᱚᱣᱟ ᱫᱤᱥᱚᱢ ᱨᱮ ᱡᱟᱦᱟᱸ ᱞᱮᱠᱟ ᱦᱤᱱᱫᱩ ᱡᱟᱹᱛᱤ ᱨᱮᱭᱟᱜ ᱯᱨᱚᱵᱷᱟᱵᱽ ᱦᱤᱡᱩᱜ ᱠᱟᱱᱟ ᱟᱨ ᱥᱚᱝᱵᱤᱫᱷᱟᱱ ᱨᱮᱱᱟᱜ ᱡᱟᱦᱟᱸ ᱨᱟᱭ ᱞᱮᱠᱟᱛᱮ ᱡᱚᱠᱷᱚᱱ ᱱᱟᱦᱟᱜ ᱟᱵᱚ ᱢᱤᱫ ᱫᱤᱱ ᱱᱚᱣᱟ ᱫᱤᱥᱚᱢ ᱨᱮ ᱟᱵᱚᱣᱟᱜ ᱡᱚᱠᱷᱚᱱ ᱟᱹᱫᱤᱵᱟᱹᱥᱤᱭᱟᱜ ᱯᱚᱨᱤᱪᱚᱭ ᱵᱟᱵᱚ ᱮᱢ ᱫᱟᱲᱮᱭᱟᱜᱼᱟ, ᱤᱱᱟᱹ ᱦᱤᱞᱳᱜ ᱫᱚ ᱱᱟᱦᱟᱜ ᱵᱚ ᱟᱫᱚᱜᱼᱟ᱾ ᱡᱚᱛᱚᱣᱟᱜ ᱛᱮᱵᱚ ᱟᱫᱚᱜᱼᱟ, ᱟᱵᱚᱣᱟᱜ ᱥᱚᱢᱟᱡᱽ ᱛᱮᱵᱚ ᱟᱫᱚᱜᱼᱟ, ᱫᱷᱚᱨᱚᱢ ᱛᱮᱵᱚ ᱟᱫᱚᱜᱼᱟ, ᱨᱟᱭ ᱛᱮᱵᱚ ᱟᱫᱚᱜᱼᱟ᱾ ᱟᱨ ᱟᱵᱚ ᱫᱚ ᱱᱚᱣᱟ ᱫᱤᱥᱚᱢ ᱫᱷᱟᱹᱨᱛᱤ ᱨᱮᱫᱚ ᱟᱵᱚ ᱫᱚ ᱪᱤᱞᱤ ᱦᱚᱸ ᱱᱟᱦᱟᱜ ᱵᱟᱠᱚ ᱫᱚᱦᱚ ᱵᱚᱱᱟ᱾ ᱟᱵᱚ ᱫᱚ ᱮᱠᱫᱚᱢ ᱥᱮᱛᱟ ᱯᱩᱥᱤ ᱞᱮᱠᱟ ᱵᱚ ᱛᱟᱦᱮᱱᱟ, ᱢᱟᱹᱱᱢᱤ ᱞᱮᱠᱟᱱᱟᱜ ᱤᱡᱽᱡᱚᱛ ᱪᱮᱫ ᱦᱚᱸ ᱵᱟᱭ ᱛᱟᱦᱮᱱᱟ᱾ ᱦᱮᱸ, ᱮᱠᱟᱞ ᱜᱮ᱾ ᱟᱪᱪᱷᱟ, ᱱᱚᱣᱟ ᱡᱟᱦᱟᱸ ᱦᱩᱭᱩᱜ ᱠᱟᱱᱟ, ᱱᱚᱝᱠᱟ ᱡᱟᱦᱟᱸ ᱠᱚ ᱠᱚᱨᱟᱣᱮᱫᱼᱟ, ᱢᱟᱱᱮ ᱱᱚᱜᱼᱚᱭ ᱡᱮ, ᱢᱟᱱᱮ ᱥᱴᱮᱡ ᱪᱮᱛᱟᱱ ᱨᱮ ᱵᱟᱯᱞᱟ, ᱪᱮ ᱟᱨᱦᱚᱸ ᱢᱟᱱᱮ ᱞᱚᱠᱷᱢᱤ ᱵᱚᱸᱜᱟ ᱵᱷᱚᱥᱟᱬᱤ ᱠᱚᱨᱮ ᱮᱱᱮᱡ, ᱱᱚᱣᱟ ᱡᱟᱦᱟᱸ ᱠᱚ ᱠᱟᱹᱢᱤ ᱠᱟᱱᱟ, ᱱᱚᱣᱟ ᱛᱮᱫᱚ ᱟᱵᱚᱣᱟᱜ ᱚᱥᱩᱵᱤᱫᱷᱟ ᱪᱮᱫ ᱦᱩᱭᱩᱜ ᱠᱟᱱᱟ? ᱚᱥᱩᱵᱤᱫᱷᱟ ᱢᱟ ᱟᱹᱞᱤᱧ ᱢᱟ ᱢᱤᱫ ᱨᱟᱦᱟ ᱜᱮᱞᱤᱧ ᱢᱮᱱᱟ, ᱛᱮᱦᱮᱧ ᱱᱚᱣᱟ ᱫᱤᱥᱚᱢ ᱫᱚ ᱥᱚᱝᱵᱤᱫᱷᱟᱱ ᱛᱮ ᱪᱟᱹᱞᱩᱜ ᱠᱟᱱᱟ᱾ ᱢᱟᱱᱮ ᱠᱤᱪᱷᱤ ᱜᱟᱱ ᱟᱨᱴᱤᱠᱟᱞ ᱠᱚ ᱚᱞ ᱛᱚᱞ ᱟᱠᱟᱫ, ᱚᱱᱟᱛᱮ ᱪᱟᱹᱞᱩᱜ ᱠᱟᱱᱟ᱾ ᱛᱮᱦᱮᱧ ᱡᱩᱫᱤ ᱥᱚᱝᱵᱤᱫᱷᱟᱱ ᱵᱚᱱ ᱜᱟᱯᱟᱞ ᱢᱟᱨᱟᱣᱟ, ᱟᱵᱚ ᱫᱚ ᱥᱚᱛᱚᱱᱛᱨᱚ ᱵᱷᱟᱵᱽ ᱨᱮ ᱮᱢᱟ ᱟᱠᱟᱫ ᱵᱚᱱᱟᱭ, ᱥᱚᱝᱵᱤᱫᱷᱟᱱ ᱨᱮ ᱚᱞ ᱟᱠᱟᱱᱟ ᱡᱮ ᱟᱢᱟᱜ ᱞᱟᱭᱼᱞᱟᱠᱪᱟᱨ ᱡᱩᱫᱤ ᱵᱟᱢ ᱵᱟᱧᱪᱟᱣ ᱫᱟᱲᱮᱭᱟᱜ ᱠᱟᱱᱟ, ᱮᱱᱠᱷᱟᱱ ᱫᱚ ᱱᱟᱦᱟᱜ ᱟᱢ ᱫᱚ ᱱᱚᱣᱟ ᱥᱚᱢᱟᱡᱽ ᱨᱤᱱ ᱦᱚᱲ ᱫᱚ ᱱᱟᱦᱟᱜ ᱮᱢ ᱵᱟᱝ ᱠᱟᱱᱟ᱾ ᱟᱢ ᱫᱚ ᱱᱚᱣᱟ ᱥᱚᱢᱟᱡᱽ ᱠᱷᱚᱱ ᱦᱚᱲ ᱠᱚ ᱚᱪᱚᱜ ᱜᱤᱰᱤ ᱠᱟᱢᱟ, ᱚᱱᱟ ᱫᱚ ᱥᱚᱛᱚᱱᱛᱨᱚ ᱚᱞ ᱟᱠᱟᱱᱟ, ᱟᱹᱵᱤᱱ ᱥᱚᱝᱵᱤᱫᱷᱟᱱ ᱨᱮ ᱚᱞ ᱟᱠᱟᱱᱟ᱾ ᱛᱚᱵᱮ ᱠᱷᱟᱱ ᱱᱩᱠᱩ ᱦᱚᱲ ᱡᱟᱦᱟᱸ ᱠᱚ ᱠᱟᱹᱢᱤ ᱠᱟᱱᱟ ᱱᱚᱝᱠᱟ, ᱱᱩᱠᱩ ᱫᱚ ᱱᱟ ᱥᱚᱝᱵᱤᱫᱷᱟᱱ ᱠᱚ ᱵᱟᱰᱟᱭᱟ, ᱱᱟ ᱞᱟᱠᱪᱟᱨ ᱠᱚ ᱵᱟᱰᱟᱭᱟ᱾ ᱱᱩᱠᱩ ᱜᱮᱠᱚ ᱢᱮᱛᱟ ᱠᱚ ᱠᱟᱱᱟ ᱚᱞ ᱠᱷᱚᱵᱟ ᱚᱞ ᱢᱩᱨᱩᱠ᱾ ᱚᱞ ᱟᱠᱟᱫ ᱠᱚ ᱥᱚᱠᱛᱚ ᱰᱷᱮᱨ, ᱱᱟ ᱥᱟᱹᱜᱟᱹᱭ ᱢᱮᱱᱟᱜ ᱥᱚᱢᱟᱡᱽ ᱥᱟᱞᱟᱜ, ᱥᱟᱶᱛᱟ ᱥᱟᱞᱟᱜ, ᱱᱟ ᱡᱟᱹᱛᱤ ᱥᱟᱞᱟᱜ ᱢᱮᱱᱟᱜ, ᱱᱟ ᱫᱷᱚᱨᱚᱢ ᱥᱟᱞᱟᱜ ᱢᱮᱱᱟᱜ, ᱱᱩᱠᱩᱣᱟᱜ ᱫᱚ ᱪᱮᱫ ᱦᱚᱸ ᱵᱟᱹᱱᱩᱜ ᱟᱹᱱᱤᱡ᱾ ᱱᱩᱠᱩᱣᱟᱜ ᱚᱥᱛᱤᱛᱛᱚ ᱫᱚ ᱡᱤᱨᱳ ᱢᱮᱱ ᱠᱮᱫ ᱠᱷᱟᱱ, ᱡᱤᱨᱳ ᱚᱱᱮ ᱵᱟᱠᱚ ᱢᱮᱱᱟ, ᱡᱤᱨᱳ ᱵᱟᱴᱟ ᱴᱩ᱾ ᱱᱩᱠᱩᱣᱟᱜ ᱚᱥᱛᱤᱛᱛᱚ ᱫᱚ ᱚᱱᱟ ᱠᱟᱱᱟ, 0 ᱰᱤᱵᱷᱟᱭᱰᱮᱰ ᱵᱟᱭ 2᱾ ᱢᱟᱱᱮ ᱥᱩᱱᱱᱚ ᱡᱟᱦᱟᱸ ᱞᱮᱠᱟ ᱵᱟᱨ ᱴᱷᱮᱱ ᱵᱤᱱ ᱦᱟᱹᱴᱤᱧ ᱞᱮᱠᱷᱟᱱ ᱛᱤᱱᱟᱹᱜ ᱦᱩᱭᱩᱜᱼᱟ? ᱵᱟᱨᱭᱟ ᱥᱩᱱᱱᱚ ᱜᱮ ᱦᱩᱭᱩᱜᱼᱟ᱾ ᱚᱱᱠᱟ ᱞᱮᱠᱟ ᱠᱟᱛᱷᱟ ᱜᱮ ᱱᱟᱦᱟᱜ, ᱢᱟᱱᱮ ᱱᱩᱠᱩᱣᱟᱜ ᱫᱚ ᱚᱥᱛᱤᱛᱛᱚ ᱫᱚ ᱦᱩᱭᱩᱜ ᱠᱟᱱᱟ ᱥᱩᱱᱱᱚ᱾ ᱚᱱᱟ ᱛᱮᱜᱮ ᱱᱩᱠᱩ ᱡᱤᱱᱤᱥᱴᱟ ᱫᱚ ᱡᱟᱦᱟᱸ ᱨᱮᱜᱮ ᱡᱟᱦᱟᱸᱭ ᱜᱮᱠᱚ ᱫᱮᱞᱟ ᱟᱠᱚ, ᱡᱟᱦᱟᱸᱭ ᱦᱚᱲ ᱠᱚ ᱚᱱᱮ ᱠᱚ ᱢᱮᱱᱟ, ᱡᱟᱦᱟᱸᱭᱟᱜ ᱵᱷᱮᱞᱩᱞᱮᱥ ᱦᱚᱲ ᱠᱟᱱᱟ ᱠᱚ, ᱩᱱᱠᱩ ᱡᱟᱦᱟᱸᱭ ᱡᱟᱦᱟᱱᱟᱜ ᱠᱚ ᱢᱮᱛᱟ ᱠᱚᱣᱟ, ᱩᱱᱠᱩ ᱚᱱᱟ ᱜᱮᱠᱚ ᱦᱮᱸ ᱥᱤᱠᱟᱹᱨᱚᱜᱼᱟ᱾ ᱚᱱᱟᱛᱮ ᱱᱩᱠᱩ ᱫᱚᱞᱤᱧ ᱢᱮᱛᱟ ᱠᱚ ᱠᱟᱱᱟ, ᱴᱷᱤᱠ ᱜᱮᱭᱟ, ᱟᱯᱮ ᱡᱟᱦᱟᱸ ᱯᱮ ᱠᱟᱹᱢᱤ ᱠᱮᱭᱟ, ᱟᱹᱰᱤ ᱵᱮᱥ ᱯᱮ ᱠᱟᱹᱢᱤ ᱠᱮᱭᱟ᱾ ᱚᱸᱰᱮ ᱦᱩᱭ ᱫᱟᱲᱮᱭᱟᱜᱼᱟ ᱩᱱᱠᱩ ᱚᱨᱜᱟᱱᱟᱭᱡᱟᱨ ᱠᱤᱪᱷᱩ ᱯᱩᱭᱥᱟᱹ ᱠᱚ ᱮᱢᱟ ᱠᱟᱣᱟᱫ ᱯᱮᱭᱟ ᱰᱮᱢᱳ ᱫᱮᱠᱷᱟᱣ ᱞᱟᱹᱜᱤᱫ ᱛᱮ, ᱟᱨ ᱰᱮᱢᱚᱱᱥᱴᱨᱮᱥᱚᱱ ᱯᱮ ᱫᱮᱠᱷᱟᱣ ᱠᱮᱭᱟ᱾ ᱠᱤᱱᱛᱩ ᱦᱟᱯᱮᱱ ᱫᱤᱱ ᱨᱮ ᱱᱚᱣᱟ ᱡᱤᱱᱤᱥᱴᱟ ᱛᱮᱦᱮᱧ ᱡᱟᱦᱟᱸ ᱜᱮ ᱥᱟᱶᱛᱟ ᱟᱹᱨᱤ ᱦᱚᱲ ᱢᱮᱱᱟᱜ ᱠᱚ, ᱱᱚᱣᱟ ᱡᱤᱱᱤᱥᱴᱟ ᱟᱞᱚᱵᱚᱱ ᱱᱚᱠᱚᱞ ᱢᱟ, ᱟᱨ ᱱᱚᱣᱟ ᱡᱤᱱᱤᱥ ᱠᱚ ᱛᱮᱦᱮᱧ ᱫᱚ ᱥᱟᱦᱟᱭ ᱢᱟ᱾ ᱪᱤᱠᱟᱛᱮ ᱱᱚᱣᱟ ᱠᱚᱫᱚ ᱟᱵᱚ ᱫᱚ ᱵᱮᱵᱟᱹᱲᱤᱡ ᱡᱤᱱᱤᱥ ᱠᱟᱱᱟ᱾ ᱟᱨ ᱱᱩᱠᱩ ᱡᱟᱦᱟᱸ ᱠᱚ ᱠᱟᱹᱢᱤ ᱯᱟᱨᱚᱢ ᱠᱮᱜᱼᱟ, ᱱᱩᱠᱩ ᱢᱟᱧ ᱧᱮᱞ ᱠᱮᱫ ᱠᱚᱣᱟ, ᱚᱸᱰᱮ ᱠᱚ ᱫᱷᱚᱨᱚᱢ ᱰᱟᱠ ᱠᱚ ᱮᱢ ᱠᱮᱜᱼᱟ, ᱦᱚᱨᱤᱵᱚᱞ ᱦᱚᱨᱤ ᱠᱚ ᱰᱟᱠ ᱠᱮᱜᱼᱟ᱾ ᱟᱨᱮ ᱵᱷᱟᱭ, ᱦᱚᱨᱤ ᱦᱚᱯᱚᱱ ᱠᱟᱱᱟᱢ ᱪᱮ? ᱟᱢ ᱦᱚᱨᱤ ᱦᱚᱯᱚᱱ ᱠᱟᱱᱟᱢ ᱪᱮ? ᱠᱩᱞᱤ ᱢᱮᱥᱮ ᱟᱢᱛᱮ᱾ ᱛᱮᱦᱮᱧ ᱜᱩᱨᱩ ᱜᱚᱢᱠᱮ ᱦᱤᱛᱟᱹᱞ ᱨᱮ ᱪᱮᱫ ᱮ ᱚᱞ ᱠᱮᱜᱼᱟ? ᱫᱷᱚᱨᱚᱢ ᱚᱠᱚᱭ ᱠᱟᱱᱟᱭ ᱢᱮᱱᱛᱮ ᱢᱮᱱ ᱠᱮᱜᱼᱟ ᱜᱩᱨᱩ ᱜᱚᱢᱠᱮ ᱦᱤᱛᱟᱹᱞ? ᱟᱹᱞᱤᱧ ᱫᱚ ᱵᱟᱹᱞᱤᱧ ᱢᱮᱱᱮᱜᱼᱟ᱾ ᱜᱩᱨᱩ ᱜᱚᱢᱠᱮ ᱦᱤᱛᱟᱹᱞ ᱨᱮ ᱚᱞ ᱠᱟᱱᱟ, ᱮᱛᱚᱢ ᱛᱮᱢᱟ ᱢᱟᱨᱟᱝ ᱵᱩᱨᱩ ᱞᱮᱠᱟ, ᱠᱚᱧᱮ ᱛᱮᱢᱟ ᱡᱟᱹᱦᱤᱨ ᱟᱝᱜᱤ ᱞᱮᱠᱟ᱾ ᱩᱱᱤ ᱜᱮ ᱦᱩᱭᱩᱜ ᱠᱟᱱᱟ ᱫᱷᱚᱨᱢᱚ᱾ ᱛᱮᱦᱮᱧ ᱱᱚᱰᱮ ᱡᱩᱫᱤ ᱟᱢᱮᱢ ᱵᱟᱯᱞᱟᱭᱮᱱᱟᱢ, ᱰᱟᱠ ᱠᱮᱜᱼᱟᱢ ᱦᱚᱨᱤᱵᱚᱞ ᱦᱚᱨᱤ᱾ ᱦᱮᱸ, ᱦᱚᱨᱤ ᱚᱠᱟ ᱠᱷᱚᱱᱮ ᱦᱮᱡ ᱮᱱᱟ ᱥᱟᱱᱛᱟᱲ ᱨᱮ? ᱮᱱᱠᱷᱟᱱ ᱛᱤᱱᱟᱹᱜ ᱠᱚᱠᱞᱚ ᱦᱚᱲ ᱠᱟᱱᱟ ᱠᱚ ᱱᱩᱠᱩ᱾ ᱚᱱᱟ ᱟᱹᱛᱩ ᱨᱤᱱᱤᱡ ᱛᱮᱦᱮᱧ ᱢᱟᱹᱡᱷᱤ ᱩᱱᱟᱹᱜ ᱮ ᱢᱩᱨᱩᱠᱟ ᱪᱮ ᱛᱮᱦᱮᱧ ᱩᱱᱠᱤᱱ ᱡᱩᱫᱤ ᱵᱟᱯᱞᱟ ᱠᱮᱫ ᱠᱤᱱᱟ, ᱚᱠᱟ ᱨᱟᱭ ᱛᱮ ᱵᱟᱯᱞᱟ ᱠᱮᱫ ᱠᱤᱱᱟ? ᱡᱩᱫᱤ ᱩᱱᱠᱤᱱ ᱦᱚᱲ ᱛᱮᱦᱮᱧ ᱡᱩᱫᱤ ᱵᱟᱯᱞᱟ ᱠᱮᱫ ᱠᱤᱱᱟ, ᱚᱠᱟᱨᱮ ᱡᱚᱲᱮ ᱚᱡᱚᱜ ᱞᱮᱫ ᱠᱚᱣᱟ? ᱛᱚ ᱩᱱᱠᱤᱱ ᱡᱩᱫᱤ ᱵᱟᱯᱞᱟ ᱠᱮᱫ ᱠᱤᱱᱟ, ᱛᱮᱦᱮᱧ ᱵᱟᱯᱞᱟ ᱨᱩ ᱚᱠᱟ ᱞᱮᱠᱟᱱᱟ, ᱚᱠᱟ ᱞᱮᱠᱟᱱᱟ ᱛᱟᱵᱚᱱ ᱤᱛᱩᱫ ᱥᱤᱸᱫᱩᱨ, ᱛᱮᱦᱮᱧ ᱵᱚᱱ ᱤᱛᱩᱫ ᱥᱤᱸᱫᱩᱨ ᱚᱠᱟ ᱞᱮᱠᱟ ᱵᱚ ᱨᱩᱭᱟ? ᱚᱱᱟ ᱦᱚᱸ ᱪᱮᱫ ᱦᱚᱸ ᱱᱚᱞᱮᱡᱽ ᱛᱟᱭ ᱫᱚ ᱵᱟᱹᱱᱩᱜ ᱟᱹᱱᱤᱡ᱾ ᱠᱮᱵᱚᱞ ᱦᱚᱲ ᱴᱷᱮᱱ ᱚᱱᱮ ᱵᱟᱠᱚ ᱢᱮᱱᱟ, ᱠᱷᱟᱹᱞᱤ ᱦᱚᱲ ᱴᱷᱮᱱᱮᱢ ᱫᱮᱠᱷᱟᱣ ᱮᱱᱟ ᱤᱱᱟᱹᱜ ᱜᱮ, ᱡᱟᱹᱛᱤᱢ ᱟᱹᱠᱷᱨᱤᱧ ᱠᱮᱜᱼᱟ ᱤᱱᱟᱹᱜ ᱜᱮ᱾ ᱟᱫᱚ ᱚᱸᱰᱮ ᱫᱚ ᱪᱮᱫ ᱠᱚ ᱧᱮᱞ ᱠᱮᱜᱼᱟ? ᱫᱤᱠᱩ ᱠᱚᱠᱚ ᱡᱟᱣᱨᱟ ᱞᱮᱱᱟ, ᱟᱪᱪᱷᱟ, ᱟᱹᱫᱤᱵᱟᱹᱥᱤ ᱫᱚ ᱱᱚᱝᱠᱟ ᱠᱚ ᱵᱟᱯᱞᱟᱜᱼᱟ᱾ ᱤᱱᱟᱹ ᱢᱤᱫᱴᱟᱝ ᱠᱨᱤᱴᱤᱥᱟᱭᱤᱡᱽ ᱨᱮᱱᱟᱜ ᱯᱟᱛᱨᱚᱢ ᱵᱮᱱᱟᱣᱟᱫ ᱵᱚᱱᱟ, ᱵᱟᱥ ᱴᱷᱤᱠ ᱜᱮᱭᱟ᱾ ᱟᱢ ᱛᱮᱦᱮᱧ ᱡᱟᱦᱟᱸ ᱞᱮᱠᱟ ᱱᱚᱣᱟ ᱠᱟᱛᱷᱟ, ᱦᱚᱸ, ᱢᱮᱱ ᱢᱮ᱾ ᱟᱨ ᱢᱤᱫᱴᱟᱝ ᱠᱟᱛᱷᱟ ᱡᱟᱦᱟᱸ ᱞᱮᱠᱟ ᱟᱠᱚ ᱠᱚ ᱢᱮᱱᱮᱜᱼᱟ ᱜᱚᱢᱠᱮ, ᱢᱮᱱᱮᱜᱼᱟ ᱠᱚ ᱫᱚ ᱱᱚᱣᱟ ᱫᱚ ᱢᱤᱫᱴᱟᱝ ᱡᱟᱦᱟᱸᱭ ᱥᱚᱦᱚᱨ ᱵᱟᱡᱟᱨ ᱨᱮᱠᱚ ᱛᱟᱦᱮᱱ ᱠᱟᱱᱟ, ᱦᱮᱸ ᱪᱮ, ᱵᱟᱡᱟᱨ ᱪᱮᱛᱟᱱ ᱨᱮ ᱡᱟᱦᱟᱸᱭ ᱥᱟᱱᱛᱟᱲ ᱠᱚᱠᱚ ᱛᱟᱦᱮᱱ ᱠᱟᱱᱟ, ᱩᱱᱠᱩ ᱵᱟᱯᱞᱟ ᱵᱟᱝ ᱠᱚ ᱵᱟᱲᱟᱭ ᱫᱟᱲᱮᱭᱟᱜ ᱠᱟᱱᱟ, ᱩᱱᱠᱩ ᱥᱚᱪᱮᱛᱚᱱ ᱞᱟᱹᱜᱤᱫ ᱱᱚᱣᱟ ᱵᱟᱯᱞᱟ ᱫᱚ ᱢᱤᱫᱴᱟᱝ ᱱᱚᱰᱮ ᱫᱮᱠᱷᱟᱣ ᱦᱩᱭᱱᱟ᱾ ᱟᱫᱚ ᱫᱮᱠᱷᱟᱣ ᱠᱮ ᱰᱮᱢᱚᱱᱥᱴᱨᱮᱥᱚᱱ ᱵᱷᱟᱭ, ᱯᱷᱤᱞᱢ ᱞᱮᱠᱟ ᱠᱚᱨᱟᱣ ᱯᱮ᱾ ᱟᱯᱮ ᱨᱤᱭᱮᱞ ᱦᱚᱸᱯᱮ ᱞᱟᱹᱭᱮᱜᱼᱟ, ᱟᱨᱦᱚᱸ ᱯᱮ ᱫᱮᱠᱷᱟᱣ ᱦᱚᱸᱯᱮ ᱫᱮᱠᱷᱟᱣ ᱠᱮᱜᱼᱟ᱾ ᱪᱮᱫ ᱟᱫᱚ ᱵᱟᱯᱞᱟ ᱨᱮ ᱚᱱᱠᱟ ᱢᱚᱱᱰᱚᱯ ᱨᱮᱯᱮ ᱵᱟᱯᱞᱟ ᱦᱚᱪᱚ ᱠᱚ ᱞᱟᱹᱜᱤᱫ ᱪᱮ ᱱᱟᱜ ᱪᱮᱫ? ᱛᱮᱦᱮᱧ ᱢᱚᱱᱰᱚᱯ ᱨᱮ ᱟᱯᱮ ᱵᱟᱯᱞᱟ ᱦᱩᱭᱩᱜᱼᱟ? ᱵᱟᱡᱟᱨ ᱨᱮᱢ ᱛᱟᱦᱮᱱ ᱠᱷᱟᱱ ᱫᱚ ᱜᱚᱡ ᱠᱟᱛᱮ ᱪᱮᱫᱟᱜ ᱟᱹᱛᱩᱢ ᱦᱤᱡᱩᱜ ᱠᱟᱱᱟ? ᱵᱷᱟᱸᱰᱟᱱ ᱠᱚᱜ ᱟᱢ ᱛᱚ ᱚᱱᱛᱮ ᱨᱮ ᱦᱩᱱᱟᱹᱝᱚᱜ᱾ ᱛᱮᱦᱮᱧ ᱜᱚᱡ ᱮᱱ ᱠᱷᱟᱱᱮᱢ ᱟᱹᱜᱩ ᱦᱚᱴᱚᱣᱟᱭ ᱠᱟᱱᱟ ᱟᱹᱛᱩ ᱦᱚᱲ, ᱟᱨ ᱛᱮᱦᱮᱧ ᱥᱴᱮᱡᱽ ᱨᱮᱢ ᱵᱟᱯᱞᱟᱜ ᱠᱟᱱᱟ᱾ ᱟᱪᱪᱷᱟ, ᱢᱩᱥᱠᱤᱞ ᱠᱟᱱᱟ, ᱵᱚᱦᱩᱛ ᱪᱟᱞᱟᱠ ᱦᱚᱲ ᱠᱟᱱᱟᱢ᱾ ᱟᱨ ᱠᱟᱱᱰᱚ ᱜᱮᱭᱟᱱ ᱦᱚᱸ ᱜᱮ ᱵᱟᱹᱱᱩᱜ ᱟᱹᱱᱤᱡ᱾ ᱦᱮᱸ, ᱱᱟᱥᱮᱱᱟᱜ ᱜᱮᱭᱟᱱ ᱛᱚ ᱥᱟᱢᱵᱟᱣ ᱢᱟ ᱵᱚᱦᱚᱜ ᱨᱮ᱾ ᱚᱞ ᱯᱟᱲᱦᱟᱣ ᱠᱟᱱᱟ ᱯᱮ ᱨᱮ, ᱛᱮᱦᱮᱧᱟᱜ ᱯᱨᱟᱭ ᱱᱚᱜᱼᱚᱭ ᱱᱟ 2021 ᱪᱟᱞᱟᱣ ᱮᱱ ᱜᱮᱭᱟ, ᱛᱮᱦᱮᱧ ᱫᱷᱟᱹᱨᱤᱡ ᱦᱚᱸ ᱟᱹᱠᱤᱞ ᱜᱮᱭᱟᱱ ᱵᱟᱭ ᱵᱟᱹᱭᱥᱟᱹᱣ ᱟᱠᱟᱫ ᱢᱮᱠᱷᱟᱱ ᱟᱢ ᱞᱮᱠᱟᱱ ᱢᱩᱨᱩᱠᱷ ᱦᱚᱲ ᱫᱚ ᱟᱨ ᱚᱠᱟ ᱨᱮᱠᱚ ᱚᱰᱚᱠᱚᱜᱼᱟ? ᱟᱢ ᱞᱮᱠᱟᱱ ᱢᱩᱨᱩᱠᱷ ᱦᱚᱲ ᱜᱮ ᱵᱟᱠᱚ ᱵᱮᱱᱟᱣ ᱫᱟᱲᱮᱭᱟᱜᱼᱟ᱾ ᱟᱹᱞᱤᱧ ᱞᱤᱧ ᱟᱥᱟᱭᱟ ᱡᱮ ᱱᱚᱝᱠᱟ ᱞᱮᱠᱟᱱ ᱢᱩᱨᱩᱠᱷ ᱦᱚᱲ ᱫᱚ ᱤᱱᱟᱹ ᱥᱴᱮᱡᱽ ᱨᱮᱜᱮ ᱠᱚ ᱪᱟᱵᱟᱜ ᱢᱟ ᱟᱨ ᱟᱞᱚ ᱠᱚ ᱵᱮᱱᱟᱣ ᱫᱚᱲᱦᱟᱜ ᱢᱟ᱾ ᱮᱠᱟᱞ ᱜᱮ᱾ ᱟᱪᱪᱷᱟ, ᱟᱨ ᱢᱤᱫᱴᱮᱱ ᱠᱟᱛᱷᱟ ᱞᱤᱧ ᱠᱩᱠᱞᱤ ᱞᱤᱧ ᱫᱚᱦᱚᱭᱟ᱾ ᱟᱪᱪᱷᱟ, ᱱᱚᱣᱟ ᱡᱟᱦᱟᱸ ᱯᱨᱳᱜᱨᱟᱢ ᱦᱩᱭᱩᱜ ᱠᱟᱱᱟ, ᱢᱟᱱᱮ ᱢᱚᱦᱳᱛᱥᱚᱵ, ᱱᱚᱣᱟ ᱨᱮ ᱩᱱᱠᱩ ᱢᱟᱨᱟᱝ ᱢᱟᱨᱟᱝ ᱱᱮᱛᱟ ᱢᱚᱱᱛᱨᱤ ᱠᱚᱠᱚ, ᱢᱟᱱᱮ ᱯᱩᱭᱥᱟᱹ ᱠᱚᱦᱚᱸ ᱠᱚ ᱮᱢᱮᱜᱼᱟ, ᱱᱚᱣᱟ ᱦᱚᱸ ᱴᱷᱟᱹᱣᱠᱟᱹ ᱜᱮᱭᱟ, ᱟᱨ ᱜᱚᱨᱢᱮᱱᱴ ᱦᱚᱸ ᱯᱩᱭᱥᱟᱹᱭ ᱮᱢᱮᱜᱼᱟ, ᱱᱚᱣᱟ ᱦᱚᱸ ᱴᱷᱟᱹᱣᱠᱟᱹ ᱜᱮᱭᱟ᱾ ᱢᱮᱱᱠᱷᱟᱱ ᱩᱱᱠᱩ ᱱᱮᱛᱟ ᱢᱚᱱᱛᱨᱤ ᱠᱚᱜᱮ ᱱᱚᱝᱠᱟᱱ ᱡᱤᱱᱤᱥ ᱠᱚᱠᱚ ᱯᱨᱚᱢᱳᱴᱮᱜᱼᱟ, ᱡᱟᱦᱟᱸᱭ ᱟᱵᱚᱨᱮᱱ ᱥᱩᱫᱟᱹᱢ ᱢᱟᱨᱰᱤ ᱞᱮᱠᱟᱱ ᱠᱚ, ᱪᱮ ᱥᱟᱱᱚᱱᱫᱚ ᱢᱟᱨᱰᱤ ᱞᱮᱠᱟᱱ ᱠᱚ, ᱪᱮ ᱟᱵᱚᱨᱮᱱ ᱡᱟᱦᱟᱸᱭ ᱱᱟᱜ ᱴᱨᱟᱭᱵᱮᱞ ᱱᱮᱛᱟ ᱢᱮᱱᱟᱜ ᱠᱚᱣᱟ, ᱩᱱᱠᱩ ᱠᱚᱜᱮ ᱱᱚᱣᱟ ᱡᱤᱱᱤᱥ ᱠᱚ ᱯᱨᱚᱢᱳᱴᱮᱜᱼᱟ᱾ ᱟᱫᱚ ᱥᱩᱫᱟᱹᱢ ᱢᱟᱨᱰᱤ ᱪᱮᱫᱟᱜ ᱵᱟᱭ ᱯᱨᱚᱢᱳᱴᱟ? ᱥᱩᱫᱟᱹᱢ ᱢᱟᱨᱰᱤ ᱫᱚ ᱟᱡᱤᱡ ᱦᱚᱯᱚᱱᱟᱜ ᱡᱮᱛᱮ ᱵᱮᱲᱮ ᱮᱴᱟᱜ ᱡᱟᱹᱛᱤ ᱨᱮ ᱡᱟᱶᱟᱭ ᱠᱮᱫᱮᱭᱟᱭ, ᱮᱱᱠᱷᱟᱱ ᱩᱱᱤᱭᱟᱜ ᱫᱚ ᱪᱮᱫ ᱟᱜᱟ ᱯᱚᱪᱷᱟ ᱢᱮᱱᱟᱜᱼᱟ? ᱛᱮᱦᱮᱧ ᱱᱮᱛᱟ ᱢᱚᱱᱛᱨᱤ ᱦᱩᱭ ᱠᱚᱜᱼᱟᱭ, ᱚᱱᱟ ᱫᱚ ᱟᱞᱟᱜᱽ ᱠᱟᱛᱷᱟ ᱠᱟᱱᱟ᱾ ᱛᱮᱦᱮᱧ ᱩᱱᱤ ᱡᱩᱫᱤ ᱡᱟᱹᱛᱤ ᱥᱟᱶᱛᱟ ᱠᱟᱛᱷᱟ ᱩᱱᱟᱹᱜ ᱮ ᱪᱤᱱᱛᱟᱹ ᱠᱮᱭᱟ ᱦᱩᱱᱟᱹᱝ, ᱵᱷᱩᱵᱚᱱᱮᱥᱚᱨ ᱨᱮ ᱢᱮᱯᱷᱮᱭᱟᱨ ᱦᱳᱴᱮᱞ ᱨᱮᱫᱚ ᱟᱡᱤᱡ ᱦᱚᱯᱚᱱ ᱮᱨᱟ ᱵᱟᱭ ᱡᱟᱶᱟᱭ ᱠᱮᱭᱟ ᱦᱩᱱᱟᱹᱝ᱾ ᱟᱨᱮ ᱵᱷᱟᱹᱭ, ᱟᱢᱟᱜ ᱚᱲᱟᱜ ᱫᱩᱣᱟᱹᱨ ᱢᱮᱱᱟᱜ ᱜᱮᱭᱟ, ᱟᱢ ᱡᱩᱫᱤᱢ ᱡᱟᱶᱟᱭ ᱩᱛᱟᱹᱨᱮ ᱠᱟᱱ ᱠᱷᱟᱱ ᱚᱲᱟᱜ ᱠᱷᱚᱱ ᱫᱚᱢ ᱡᱟᱶᱟᱭ ᱢᱮᱥᱮ᱾ ᱛᱮᱱᱚ ᱱᱚᱣᱟ ᱠᱚᱫᱚ ᱩᱱᱠᱩ ᱡᱟᱦᱟᱸ ᱠᱚ, ᱦᱳᱭ, ᱦᱚᱸ ᱢᱟ᱾ ᱱᱤᱨᱟᱹᱢᱚᱬᱤ ᱜᱚᱢᱠᱮ᱾ ᱦᱚᱸ᱾ ᱱᱩᱠᱩ ᱡᱟᱦᱟᱸ ᱛᱤᱱᱟᱹᱜ ᱜᱮ ᱱᱚᱰᱮ ᱡᱟᱦᱟᱸ ᱠᱚ ᱫᱮᱠᱷᱟᱣ ᱠᱟᱱᱟ, ᱱᱮᱛᱟ ᱢᱚᱱᱛᱨᱤ ᱠᱚ ᱮᱢᱟᱱ ᱠᱚ, ᱡᱟᱦᱟᱸ ᱛᱤᱱᱟᱹᱜ ᱜᱮ ᱟᱵᱚᱨᱮᱱ ᱦᱚᱲ ᱠᱚ, ᱱᱩᱠᱩᱣᱟᱜ ᱫᱚ ᱪᱮᱫ ᱦᱚᱸ ᱤᱡᱽᱡᱚᱛ ᱢᱚᱛᱚ, ᱱᱩᱠᱩᱣᱟᱜ ᱫᱚ ᱡᱟᱹᱛᱤ ᱥᱟᱶᱛᱟ ᱪᱮᱫ ᱦᱚᱸ ᱵᱟᱭ ᱵᱟᱧᱪᱟᱣᱟ᱾ ᱱᱩᱠᱩ ᱫᱚ ᱴᱟᱠᱟ ᱯᱩᱭᱥᱟᱹ ᱟᱨ ᱦᱚᱲ ᱧᱮᱞ ᱦᱚᱪᱚ ᱠᱟᱛᱮ ᱵᱷᱳᱴ ᱤᱫᱤ ᱨᱮᱭᱟᱜ ᱦᱚᱨ ᱨᱮ ᱢᱮᱱᱟᱜ ᱟᱠᱟᱫ ᱠᱚᱣᱟ᱾ ᱟᱫᱚ ᱚᱸᱰᱮ ᱡᱟᱦᱟᱸ ᱛᱤᱱᱟᱹᱜ ᱜᱮ ᱟᱵᱚᱨᱮᱱ ᱦᱚᱲ ᱢᱮᱱᱟᱜ ᱟᱠᱟᱫ ᱠᱚᱣᱟ, ᱱᱩᱠᱩ ᱫᱚ ᱟᱹᱰᱤ ᱥᱚᱠᱛᱚ ᱠᱚᱠᱞᱚ ᱜᱮᱭᱟ ᱛᱚᱠᱚ, ᱠᱚᱠᱞᱚ ᱠᱷᱟᱹᱛᱤᱨ ᱚᱱᱟ ᱠᱚ ᱤᱫᱤᱭᱮᱫ ᱠᱚᱣᱟ᱾ ᱟᱫᱚ ᱡᱟᱦᱟᱸ ᱡᱤᱱᱤᱥ ᱫᱮᱠᱷᱟᱣ ᱜᱟᱱᱚᱜᱼᱟ, ᱛᱤᱱᱟᱹᱜ ᱜᱟᱱ ᱡᱤᱱᱤᱥ ᱫᱚ ᱟᱵᱚ ᱫᱚ ᱵᱚᱸᱜᱟ ᱵᱩᱨᱩ ᱡᱤᱱᱤᱥ ᱠᱟᱛᱷᱟ ᱢᱮᱱᱟᱜᱼᱟ, ᱟᱨ ᱡᱟᱦᱟᱸ ᱡᱮ ᱱᱚᱣᱟ ᱠᱚᱫᱚ ᱟᱹᱰᱤ ᱵᱚᱸᱜᱟ ᱵᱩᱨᱩ ᱨᱟᱭ ᱠᱟᱱᱟ, ᱵᱟᱯᱞᱟ ᱨᱮᱱᱟᱝ ᱛᱤᱱᱟᱹᱜ ᱜᱟᱱ ᱜᱟᱹᱦᱤᱨ ᱠᱟᱛᱷᱟ ᱠᱚ ᱢᱮᱱᱟᱜᱼᱟ, ᱱᱚᱣᱟ ᱫᱚ ᱟᱵᱚ ᱫᱚ ᱩᱱᱟᱹᱜ ᱢᱟᱨᱟᱝ ᱵᱤᱥᱚᱭ ᱠᱟᱱᱟ᱾ ᱛᱮᱦᱮᱧ ᱵᱟᱯᱞᱟ ᱨᱮᱭᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ ᱦᱩᱭᱩᱜ ᱠᱟᱱᱟ, ᱫᱤᱠᱩ ᱞᱮᱠᱟ ᱛᱮᱦᱮᱧ ᱵᱟᱵᱲᱮ ᱦᱮᱡ ᱠᱟᱛᱮ ᱚᱸᱰᱮ ᱢᱚᱱᱛᱨᱚ ᱠᱮᱫ ᱠᱷᱟᱱ ᱜᱮ ᱦᱩᱭᱮᱱᱟ, ᱟᱨ ᱵᱷᱚᱡᱤ ᱠᱚ ᱡᱚᱢ ᱠᱮᱜᱼᱟ, ᱟᱫᱚ ᱠᱚ ᱯᱟᱹᱪᱷᱞᱟᱹ ᱨᱮᱠᱚ ᱡᱚᱫ ᱮᱱᱟ, ᱩᱴᱷᱟᱹᱣ ᱮᱱᱟ ᱠᱚ᱾ ᱟᱨ ᱡᱟᱦᱟᱸ ᱜᱮ ᱧᱩ ᱵᱩᱞ ᱮᱱᱟ ᱠᱚ ᱟᱨ ᱡᱟᱦᱟᱸ ᱨᱮᱠᱚ ᱫᱚᱱ ᱟᱹᱪᱩᱨ ᱠᱮᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱟᱹᱵᱤᱱ ᱡᱚᱠᱷᱚᱱ ᱵᱟᱯᱞᱟᱜ ᱟᱹᱵᱤᱱ, ᱢᱟᱱᱮ ᱜᱤᱨᱟᱹ ᱜᱟᱸᱴ ᱠᱷᱚᱱ ᱮᱦᱚᱵ ᱠᱟᱛᱮ ᱡᱟᱦᱟᱸ ᱜᱮ ᱚᱱᱟ ᱨᱮᱭᱟᱜ ᱢᱟᱱᱮ ᱤᱫᱤ ᱟᱹᱜᱩ ᱠᱟᱛᱷᱟ ᱢᱮᱱᱟᱜᱼᱟ, ᱟᱹᱰᱤᱜᱟᱱ ᱠᱟᱛᱷᱟ ᱢᱮᱱᱟᱜᱼᱟ, ᱩᱱᱟᱹᱜ ᱰᱷᱮᱨ ᱨᱟᱭᱨᱤᱛ ᱢᱮᱱᱟᱜᱼᱟ, ᱚᱱᱟ ᱢᱤᱫ ᱥᱤᱧ ᱛᱮᱫᱚ ᱵᱟᱭ ᱪᱟᱵᱟᱜᱼᱟ, ᱢᱤᱫ ᱧᱤᱫᱟᱹ ᱛᱮᱫᱚ᱾ ᱚᱱᱟ ᱞᱟᱹᱜᱤᱫ ᱛᱮ 24 ᱜᱷᱚᱱᱴᱟ ᱟᱵᱚᱣᱟᱜ ᱞᱟᱜᱟᱜ ᱠᱟᱱᱟ᱾ ᱢᱮᱱᱠᱷᱟᱱ ᱱᱚᱝᱠᱟᱱᱟᱜ ᱨᱟᱭ ᱟᱹᱵᱤᱱ ᱱᱚᱰᱮ ᱡᱚᱠᱷᱚᱱ ᱠᱚ ᱫᱮᱠᱷᱟᱣ ᱦᱚᱪᱚᱭᱮᱫ ᱵᱤᱱᱟ, ᱟᱹᱵᱤᱱᱟᱜ ᱥᱟᱝᱥᱠᱨᱤᱛᱤ ᱵᱤᱱ ᱫᱮᱠᱷᱟᱣᱮᱫᱼᱟ, ᱚᱠᱟ ᱡᱤᱱᱤᱥ ᱜᱟᱱᱚᱜᱼᱟ ᱚᱱᱟ ᱫᱮᱠᱷᱟᱣ ᱵᱤᱱ, ᱟᱨ ᱡᱟᱦᱟᱸ ᱡᱤᱱᱤᱥ ᱵᱟᱭ ᱜᱟᱱᱚᱜᱼᱟ, ᱡᱟᱦᱟᱸ ᱡᱤᱱᱤᱥ ᱨᱮ ᱟᱹᱵᱤᱱ ᱠᱷᱟᱹᱞᱤ ᱠᱷᱟᱹᱞᱤᱭᱟᱜ ᱛᱮ ᱪᱮᱫᱟᱜ ᱵᱤᱱ ᱥᱟᱹᱨᱤᱭᱟ? ᱮᱱᱠᱷᱟᱱ ᱟᱹᱵᱤᱱ ᱫᱚ ᱠᱷᱟᱹᱞᱤᱭᱟᱜ ᱨᱮᱵᱤᱱ ᱥᱟᱹᱨᱤ ᱠᱮᱜᱼᱟ, ᱢᱟᱱᱮ ᱫᱚ ᱟᱹᱵᱤᱱ ᱞᱮᱠᱟᱱ ᱠᱚᱠᱞᱚ ᱫᱚ ᱱᱚᱣᱟ ᱫᱤᱥᱚᱢ ᱨᱮᱫᱚ ᱵᱟᱹᱪᱩᱜ ᱠᱚᱣᱟ᱾ ᱟᱫᱚ ᱚᱱᱟᱛᱮ ᱤᱧ ᱫᱩᱧ ᱢᱮᱱᱟ, ᱱᱩᱠᱩ ᱡᱟᱦᱟᱸ ᱛᱤᱱᱟᱹᱜ ᱜᱮ ᱟᱵᱚᱨᱮᱱ ᱢᱟᱱᱮ ᱥᱟᱶᱛᱟ ᱪᱟᱞᱟᱣ ᱠᱚ ᱢᱮᱱᱟᱜ ᱟᱠᱟᱫ ᱠᱚᱣᱟ, ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱱᱚᱜᱼᱚ ᱱᱚᱝᱠᱟᱱ ᱦᱚᱲ ᱜᱮ ᱦᱩᱱᱟᱹᱝ ᱟᱵᱚ ᱫᱚ ᱰᱷᱟᱸᱵᱚᱞ ᱠᱚ ᱫᱚᱨᱠᱟᱨᱚᱜ ᱠᱟᱱᱟ, ᱱᱚᱝᱠᱟᱱ ᱦᱚᱲ ᱜᱮ ᱦᱩᱱᱟᱹᱝ ᱵᱩᱨᱩ ᱨᱟᱠᱟᱵ ᱫᱚᱨᱠᱟᱨᱚᱜ ᱠᱟᱱᱟ, ᱱᱚᱝᱠᱟᱱ ᱜᱮ ᱞᱚ-ᱵᱤᱨ ᱛᱮ ᱤᱫᱤ ᱫᱚᱨᱠᱟᱨᱚᱜ ᱠᱟᱱᱟ᱾ ᱱᱚᱜᱼᱚᱭ ᱡᱮ ᱢᱟᱱᱮ ᱱᱚᱜᱼᱚᱭ ᱡᱮ ᱵᱟᱯᱞᱟ ᱢᱟ ᱦᱩᱭᱱᱟ, ᱦᱮᱸ ᱡᱮ ᱱᱤᱲᱚᱢᱚᱬᱤ ᱜᱚᱢᱠᱮ, ᱱᱚᱜᱼᱚᱭ ᱡᱮ ᱵᱟᱯᱞᱟ ᱢᱟ ᱦᱩᱭᱱᱟ, ᱚᱸᱰᱮ ᱡᱟᱦᱟᱸ ᱜᱮ ᱟᱠᱷᱲᱟ ᱵᱟᱹᱡᱤ ᱠᱮᱜᱼᱟ ᱠᱚ, ᱡᱟᱦᱟᱸ ᱜᱮᱠᱚ ᱫᱮᱠᱷᱟᱣ ᱵᱟᱲᱟᱭᱮᱱᱟ, ᱢᱮᱱᱠᱷᱟᱱ ᱱᱚᱣᱟ ᱨᱮᱱᱟᱜ ᱱᱤᱛᱚᱜ ᱥᱚᱢᱟᱫᱷᱟᱱ ᱪᱮᱫ ᱦᱩᱭ ᱫᱟᱲᱮᱭᱟᱜᱼᱟ? ᱱᱚᱣᱟ ᱨᱮᱱᱟᱝ ᱥᱚᱢᱟᱫᱷᱟᱱ ᱫᱚ ᱧᱮᱞ ᱵᱤᱱ, ᱱᱩᱠᱩ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱱᱩᱠᱩ ᱢᱟ ᱱᱟᱦᱟᱜ ᱱᱤᱛᱚᱜ ᱢᱟ ᱢᱤᱫ ᱞᱮᱠᱟ ᱢᱟᱠᱚ ᱵᱩᱰᱟᱹᱣ ᱟᱠᱟᱱᱟ᱾ ᱟᱫᱚ ᱩᱱᱟᱹᱜ ᱫᱚ ᱦᱩᱱᱟᱹᱝ ᱥᱟᱹᱨᱤ ᱵᱟᱯᱞᱟ ᱫᱚ ᱵᱟᱭ ᱦᱩᱭ ᱟᱠᱟᱱᱟ, ᱱᱚᱣᱟ ᱫᱚ ᱥᱴᱮᱡ ᱵᱟᱯᱞᱟ ᱢᱟᱱᱟᱣ ᱠᱟᱛᱮ ᱦᱩᱱᱟᱹᱝ ᱱᱩᱠᱩ ᱢᱟ ᱟᱨᱦᱚᱸ ᱠᱚ ᱫᱮᱠᱷᱟᱣ ᱠᱟᱱᱟ, ᱥᱳᱥᱟᱞ ᱢᱤᱰᱤᱭᱟ ᱨᱮᱠᱚ ᱞᱟᱹᱭ ᱵᱟᱲᱟᱭᱮᱫᱼᱟ, "ᱟᱞᱮ ᱫᱚᱞᱮ ᱵᱟᱯᱞᱟ ᱟᱠᱟᱱᱟ᱾" ᱭᱟ, ᱵᱤᱱᱟᱹ ᱢᱟᱹᱡᱷᱤ ᱢᱚᱬᱮ ᱦᱚᱲ ᱛᱮ, ᱵᱤᱱᱟᱹ ᱥᱟᱨ ᱥᱟᱹᱜᱩᱱ ᱛᱮ, ᱪᱮ ᱵᱤᱱᱟᱹ ᱛᱤᱛᱨᱤ ᱠᱚᱲᱟ ᱚᱡᱚᱜ ᱡᱟᱯᱟᱜ ᱠᱟᱛᱮ, ᱪᱮ ᱦᱟᱺᱰᱤ ᱪᱮ ᱟᱨ ᱡᱟᱦᱟᱸ ᱜᱮ ᱵᱚᱸᱜᱟ ᱵᱩᱨᱩ ᱨᱮᱭᱟᱜ ᱨᱟᱭ ᱵᱟᱝ ᱠᱟᱛᱮ, ᱱᱚᱣᱟ ᱫᱚ ᱦᱩᱱᱟᱹᱝ ᱱᱚᱣᱟ ᱫᱚ ᱯᱷᱚᱞᱥ ᱜᱮᱭᱟ᱾ ᱱᱚᱣᱟ ᱦᱚᱸ ᱱᱤᱛᱚᱜ ᱡᱩᱫᱤ ᱩᱱᱠᱩ ᱠᱚ ᱥᱟᱨᱮᱱᱰᱟᱨ ᱨᱩᱣᱟᱹᱲᱚᱜ ᱠᱷᱟᱱ, ᱢᱟᱱᱟᱜ ᱠᱷᱟᱱ ᱫᱚᱠᱚ, ᱱᱚᱣᱟ ᱫᱚ ᱡᱟᱛᱨᱟ ᱠᱚ ᱪᱮ ᱯᱷᱤᱞᱢ ᱠᱚ ᱞᱮᱠᱟᱞᱮ ᱫᱮᱠᱷᱟᱣ ᱠᱮᱜᱼᱟ, ᱱᱚᱣᱟ ᱫᱚ ᱥᱟᱹᱨᱤ ᱠᱚᱫᱚ ᱵᱟᱝᱟ᱾ ᱫᱤᱥᱚᱢ ᱦᱚᱲ ᱴᱷᱮᱱ ᱢᱮᱱ ᱫᱚᱨᱠᱟᱨ ᱠᱟᱱᱟ᱾ ᱟᱨ ᱡᱟᱦᱟᱸ ᱛᱤᱱᱟᱹᱜ ᱜᱮ ᱟᱵᱚᱣᱟᱜ ᱵᱤᱫᱷᱤ ᱵᱤᱫᱷᱟᱱ ᱛᱮ ᱥᱟᱹᱨᱤ ᱜᱮ ᱡᱩᱫᱤ ᱟᱹᱠᱤᱱᱟᱜ ᱡᱟᱹᱛᱤ ᱯᱟᱹᱨᱤᱥ ᱠᱚ ᱜᱟᱱᱚᱜ ᱠᱟᱱᱟ, ᱮᱱᱠᱷᱟᱱ ᱚᱱᱟ ᱞᱮᱠᱟᱛᱮ ᱟᱨᱦᱚᱸ ᱫᱩᱥᱨᱟᱹ ᱛᱮ ᱱᱚᱣᱟ ᱫᱚ ᱥᱟᱨ ᱥᱟᱹᱜᱩᱱ ᱨᱩᱣᱟᱹᱲ ᱦᱩᱭᱩᱜᱼᱟ᱾ ᱟᱨ ᱟᱠᱚ ᱚᱲᱟᱜ, ᱠᱚᱲᱟ ᱠᱩᱲᱤ ᱚᱲᱟᱜ ᱠᱚ ᱟᱨ ᱢᱟᱹᱡᱷᱤ ᱠᱚ, ᱵᱟᱨ ᱟᱹᱛᱩ ᱢᱟᱹᱡᱷᱤ ᱠᱚ, ᱚᱱᱟ ᱫᱚ ᱯᱚᱴᱟᱯᱩᱴᱤ ᱠᱟᱛᱮ ᱟᱨᱦᱚᱸ ᱚᱱᱟ ᱫᱚ ᱪᱮᱨᱦᱟ ᱥᱟᱺᱦᱤᱡ ᱛᱮ ᱵᱟᱯᱞᱟ ᱨᱩᱣᱟᱹᱲ ᱠᱟᱛᱮ ᱟᱵᱚᱣᱟᱜ ᱡᱟᱦᱟᱸ ᱞᱮᱠᱟ ᱢᱮᱱᱟᱜᱼᱟ ᱵᱤᱫᱷᱤ ᱵᱤᱫᱷᱟᱱ, ᱚᱱᱠᱟ ᱛᱮᱠᱚ ᱠᱟᱹᱢᱤ ᱠᱷᱟᱱ ᱫᱚ ᱜᱟᱱᱚᱜ ᱜᱮᱭᱟ᱾ ᱟᱨ ᱡᱩᱫᱤ ᱱᱩᱠᱩ ᱠᱚ ᱱᱤᱛᱚᱜ ᱢᱟᱠᱚ ᱞᱟᱹᱭ ᱟᱹᱪᱩᱨᱚᱜ ᱠᱟᱱᱟ, ᱫᱤᱠᱩ ᱴᱷᱮᱱ ᱞᱟᱹᱭᱚᱜ ᱦᱚᱸ ᱟᱹᱰᱤ ᱠᱩᱥᱤ ᱠᱚ ᱵᱩᱡᱷᱟᱹᱣ ᱠᱮᱜᱼᱟ᱾ ᱟᱨ ᱟᱵᱚ ᱡᱟᱦᱟᱸ ᱛᱤᱱᱟᱹᱜ ᱜᱮ ᱥᱚᱢᱟᱡᱽ ᱪᱟᱨᱪᱮᱛ ᱠᱚ ᱢᱮᱱᱟᱜ ᱟᱠᱟᱫ ᱠᱚᱣᱟ, ᱟᱨ ᱛᱮᱦᱮᱧ ᱡᱟᱦᱟᱸ ᱜᱮ ᱫᱤᱥᱚᱢ ᱨᱮᱱ ᱦᱚᱲ ᱠᱚ, ᱡᱚᱛᱚ ᱦᱚᱲ ᱴᱷᱮᱱ ᱜᱮ ᱵᱚᱦᱚᱜ ᱫᱚ ᱦᱟᱹᱥᱩ ᱟᱠᱟᱫ ᱠᱚᱣᱟ, ᱱᱚᱣᱟ ᱡᱟᱹᱛᱤ ᱪᱮᱛᱟᱱ ᱨᱮ ᱟᱹᱰᱤ ᱢᱟᱨᱟᱝ ᱠᱚᱲᱚᱝᱠᱚ ᱦᱮᱡ ᱮᱱᱟ ᱢᱮᱱᱛᱮ ᱡᱚᱛᱚ ᱦᱚᱲ ᱠᱚ ᱩᱭᱦᱟᱹᱨᱮᱫ ᱜᱮᱭᱟ᱾ ᱢᱮᱱᱠᱷᱟᱱ ᱡᱚᱛᱚ ᱦᱚᱲ ᱢᱟ ᱱᱟᱦᱟᱜ ᱵᱟᱵᱚ ᱨᱚᱲᱮᱫᱼᱟ᱾ ᱛᱤᱱᱟᱹᱜ ᱦᱚᱲ ᱵᱚ ᱨᱚᱲᱮᱫ ᱠᱷᱟᱱ ᱟᱵᱚ ᱪᱮᱛᱟᱱ ᱨᱮᱜᱮ ᱱᱟᱦᱟᱜ ᱠᱟᱛᱷᱟ ᱠᱚ ᱢᱮᱱᱟ, ᱱᱩᱠᱩ ᱜᱮ ᱵᱟᱠᱚ ᱠᱩᱥᱤᱭᱟᱜ ᱠᱟᱱᱟ᱾ ᱟᱫᱚ ᱪᱤᱞᱤ ᱦᱚᱸ ᱵᱟᱵᱚ ᱨᱚᱲ ᱠᱷᱟᱱ ᱜᱚᱡ ᱟᱠᱟᱱ ᱞᱮᱠᱟᱱ ᱡᱟᱹᱛᱤ ᱠᱟᱱᱟ ᱪᱮ ᱵᱚ ᱪᱮᱫ? ᱡᱟᱹᱛᱤ ᱥᱟᱶᱛᱟ ᱨᱮᱭᱟᱜ ᱫᱚ ᱟᱵᱚᱣᱟᱜ ᱤᱡᱽᱡᱚᱛ ᱢᱚᱛ ᱵᱟᱹᱱᱩᱜ ᱛᱮ ᱵᱟᱵᱚ ᱨᱚᱲᱟ᱾ ᱚᱱᱟ ᱠᱷᱟᱹᱛᱤᱨ ᱛᱮ ᱟᱵᱚ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮᱵᱚ ᱨᱚᱲᱮᱫᱼᱟ, ᱟᱨᱚ ᱵᱤᱥᱛᱤ ᱵᱚ ᱨᱚᱲᱟ᱾ ᱟᱨ ᱱᱚᱣᱟ ᱫᱚ ᱢᱟᱹᱡᱷᱤ ᱯᱟᱨᱜᱟᱱᱟ ᱠᱚ ᱡᱟᱦᱟᱸ ᱢᱮᱱᱟᱜ ᱟᱠᱟᱫ ᱠᱚᱣᱟ, ᱫᱤᱥᱚᱢ ᱨᱮᱱ ᱢᱟᱦᱟᱞ ᱨᱮᱱ ᱦᱩᱭᱩᱜ ᱠᱟᱱᱟ, ᱢᱟᱰᱣᱟ ᱠᱚ ᱦᱩᱭᱩᱜ, ᱟᱨ ᱡᱟᱦᱟᱸ ᱜᱮ ᱟᱥᱮᱠᱟ ᱵᱟᱹᱵᱩ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱜᱟᱶᱛᱟ ᱨᱮᱱ ᱜᱮ, ᱡᱚᱛᱚ ᱛᱮ ᱱᱚᱣᱟ ᱵᱤᱪᱟᱹᱨ ᱨᱩᱣᱟᱹᱲ ᱠᱟᱛᱮ ᱱᱚᱣᱟ ᱡᱩᱫᱤ ᱠᱚ ᱢᱚᱱᱮᱭᱟ, ᱮᱱᱠᱷᱟᱱ ᱫᱚ ᱥᱚᱢᱟᱫᱷᱟᱱᱚᱜᱼᱟ, ᱟᱨ ᱵᱟᱠᱷᱟᱱ ᱫᱚ ᱱᱚᱣᱟ ᱫᱚ ᱱᱟᱦᱟᱜ ᱱᱚᱝᱠᱟ ᱜᱮ ᱱᱩᱠᱩ ᱫᱚᱠᱚ ᱫᱮᱠᱷᱟᱣ ᱜᱮᱭᱟ᱾ ᱟᱪᱪᱷᱟ, ᱢᱩᱪᱟᱹᱫ ᱨᱮ ᱵᱷᱩᱵᱮᱱᱫᱚᱨ ᱜᱚᱢᱠᱮ, ᱟᱹᱵᱤᱱ ᱴᱷᱮᱱ ᱞᱤᱧ ᱪᱟᱞᱟᱜᱼᱟ᱾ ᱱᱚᱜᱼᱚᱭ ᱡᱮ ᱢᱚᱦᱳᱛᱥᱚᱵ ᱠᱚ ᱢᱟᱱᱟᱣᱮᱫᱼᱟ, ᱦᱮᱸ ᱡᱮ, ᱢᱚᱦᱳᱛᱥᱚᱵ ᱧᱩᱛᱩᱢ ᱛᱮ ᱡᱟᱦᱟᱸ ᱢᱟ ᱠᱚᱪᱮᱠᱤᱥᱣᱚᱨᱤ ᱨᱮᱭᱟᱜ ᱢᱚᱱᱫᱤᱨ ᱠᱚ ᱵᱮᱱᱟᱣᱮᱫᱼᱟ ᱟᱨ ᱚᱱᱟ ᱢᱚᱱᱫᱤᱨ ᱥᱟᱢᱱᱟ ᱨᱮ ᱟᱹᱫᱤᱵᱟᱹᱥᱤᱭᱟᱜ ᱠᱚᱲᱟ ᱠᱚ ᱯᱨᱚᱫᱚᱨᱥᱚᱱᱮᱫᱼᱟ᱾ ᱟᱪᱪᱷᱟ, ᱱᱚᱣᱟ ᱫᱚ ᱛᱤᱱᱟᱹᱝ ᱵᱟᱹᱲᱤᱡᱚᱜ ᱠᱟᱱᱟ ᱪᱮ ᱵᱮᱥᱚᱜ ᱠᱟᱱᱟ? ᱟᱨ ᱱᱚᱣᱟ ᱨᱮᱱ ᱟᱹᱜᱩᱣᱟᱹᱱᱫᱟᱨ ᱠᱚ ᱡᱮᱛᱮ ᱪᱷᱟᱹᱛᱤᱠ ᱠᱚᱜᱮ᱾ ᱫᱮᱠᱷᱚ, ᱱᱚᱣᱟ ᱫᱚ ᱱᱟᱦᱟᱜ ᱢᱚᱴᱟᱢᱩᱴᱤ ᱠᱚ ᱢᱮᱱᱟ, ᱯᱨᱚᱢᱳᱴᱮᱜᱼᱟ ᱠᱚ ᱦᱤᱱᱫᱩ ᱨᱮᱱᱟᱜ ᱠᱟᱞᱪᱟᱨ, ᱦᱤᱱᱫᱩ ᱨᱮᱱᱟᱜ ᱫᱷᱚᱨᱚᱢ ᱟᱨ ᱦᱤᱱᱫᱩ ᱠᱚᱣᱟᱜ ᱡᱚᱛᱚᱣᱟᱜ ᱡᱤᱱᱤᱥ ᱠᱚ ᱯᱨᱚᱢᱳᱴᱮᱜᱼᱟ ᱱᱚᱰᱮ ᱫᱚ᱾ ᱢᱟᱱᱮ ᱛᱮᱦᱮᱧ ᱫᱚ ᱢᱚᱦᱳᱛᱥᱚᱵ ᱧᱩᱛᱩᱢ ᱛᱮ ᱡᱚᱛᱚ ᱦᱚᱲ ᱠᱚ ᱦᱚᱦᱚ ᱟᱠᱚ ᱠᱟᱱᱟ᱾ ᱚᱸᱰᱮ ᱚᱱᱟ ᱢᱚᱥᱡᱤᱫ ᱢᱤᱫᱴᱟᱝ ᱠᱚ ᱵᱮᱱᱟᱣ ᱠᱮ ᱠᱷᱟᱱ ᱵᱟᱭ ᱜᱟᱱ ᱠᱚᱜᱼᱟ? ᱢᱚᱥᱡᱤᱫ ᱦᱩᱱᱟᱹᱝ ᱢᱤᱫᱴᱟᱝ ᱠᱚ ᱵᱮᱱᱟᱣ ᱠᱮᱭᱟ, ᱪᱚᱨᱪ ᱦᱩᱱᱟᱹᱝ ᱢᱤᱫᱴᱟᱝ ᱠᱚ ᱵᱮᱱᱟᱣ ᱠᱮᱭᱟ, ᱡᱟᱦᱮᱨ ᱦᱩᱱᱟᱹᱝ ᱢᱤᱫᱴᱟᱝ ᱠᱚ ᱵᱮᱱᱟᱣ ᱠᱮᱭᱟ, ᱜᱩᱨᱩᱫᱩᱣᱟᱨᱟ ᱦᱩᱱᱟᱹᱝ ᱢᱤᱫᱴᱟᱝ ᱠᱚ ᱵᱮᱱᱟᱣ ᱠᱮᱭᱟ᱾ ᱮᱱᱠᱷᱟᱱ ᱫᱚᱞᱤᱧ ᱢᱟᱱᱟᱣᱟ ᱡᱮ ᱵᱟᱝᱟ ᱦᱚᱸ, ᱱᱚᱣᱟ ᱫᱤᱥᱚᱢ ᱨᱮ ᱡᱚᱛᱚ ᱡᱟᱹᱛᱤ ᱞᱮᱠᱟᱱ ᱦᱚᱲ ᱢᱮᱱᱟᱜ ᱠᱚᱣᱟ, ᱡᱚᱛᱚ ᱡᱟᱹᱛᱤ ᱞᱮᱠᱟᱱᱟᱜ ᱴᱷᱟᱶ ᱨᱮᱭᱟᱜ ᱜᱮ ᱠᱤᱪᱷᱩ ᱢᱤᱫᱴᱟᱝ ᱤᱭᱟᱹ ᱠᱚ ᱮᱢᱟ ᱠᱟᱣᱫᱟ, ᱢᱟᱱᱮ ᱯᱨᱟᱫᱷᱟᱱᱱᱚ ᱠᱚ ᱮᱢᱟ ᱠᱟᱣᱫᱟ᱾ ᱱᱚᱰᱮ ᱠᱮᱵᱚᱞ ᱠᱚ ᱮᱢ ᱠᱮᱜᱼᱟ, ᱢᱚᱭᱩᱨᱵᱷᱚᱸᱡᱽ ᱨᱮᱢᱟ ᱠᱤᱪᱚᱠᱮᱥᱚᱨᱤ ᱢᱮᱱᱟᱜᱼᱟ ᱢᱚᱱᱫᱤᱨ, ᱚᱱᱟ ᱨᱮᱱᱟᱜ ᱯᱨᱚᱢᱳᱥᱚᱱ ᱠᱚ ᱮᱢᱟ ᱠᱟᱫᱟ᱾ ᱚᱱᱟ ᱠᱷᱟᱹᱛᱤᱨ ᱛᱮ ᱩᱱᱤ ᱵᱚᱸᱜᱟ ᱚᱸᱰᱮ ᱠᱚ ᱫᱮᱠᱷᱟᱣ ᱠᱮᱫᱮᱭᱟ, ᱟᱨ ᱫᱮᱠᱷᱟᱣ ᱠᱟᱛᱮ ᱛᱮ ᱛᱮᱦᱮᱧ ᱟᱵᱚ ᱚᱱᱟ ᱡᱤᱱᱤᱥᱴᱟ ᱚᱸᱰᱮ ᱠᱚ ᱪᱟᱞᱟᱜᱼᱟ, ᱡᱚᱦᱟᱨᱟᱠᱚ, ᱮᱢᱟᱱᱟᱠᱚ, ᱛᱮᱢᱟᱱᱟᱠᱚ᱾ ᱮᱱᱠᱷᱟᱱ ᱱᱚᱣᱟ ᱫᱚ ᱵᱷᱟᱹᱜᱤ ᱞᱮᱠᱟ ᱧᱮᱞ ᱞᱮᱠᱷᱟᱱ ᱫᱚ ᱛᱮᱦᱮᱧ ᱦᱤᱱᱫᱩ ᱫᱷᱚᱨᱢᱚ ᱨᱮᱱᱟᱜ ᱠᱟᱛᱷᱟ ᱱᱟᱜ ᱟᱵᱚ ᱥᱟᱱᱛᱟᱲ ᱴᱷᱮᱱ ᱱᱟᱜ ᱵᱟᱠᱷᱟᱱ ᱟᱹᱫᱤᱵᱟᱹᱥᱤ ᱴᱷᱮᱱ ᱚᱱᱟ ᱠᱚ ᱯᱨᱚᱢᱳᱴ ᱨᱮᱭᱟᱜ ᱠᱚ ᱪᱮᱥᱴᱟᱭᱮᱫᱼᱟ᱾ ᱟᱨ ᱠᱟᱹᱢᱤ ᱦᱚᱸ ᱚᱱᱠᱟ ᱜᱮᱵᱚᱱ ᱠᱟᱹᱢᱤ ᱠᱟᱱᱟ, ᱯᱨᱚᱢᱳᱴ ᱜᱮᱭᱟ ᱠᱚ ᱚᱴᱳᱢᱮᱴᱤᱠ᱾ ᱟᱹᱵᱤᱱᱟᱜ ᱠᱟᱛᱷᱟ ᱵᱟᱭ ᱩᱭᱦᱟᱹᱨᱟ, ᱪᱤᱠᱟᱹᱛᱮ ᱛᱮᱦᱮᱧ ᱫᱷᱟᱹᱨᱤᱡ ᱛᱮ ᱟᱹᱵᱤᱱ ᱵᱟᱹᱵᱤᱱ ᱞᱟᱹᱭ ᱚᱰᱚᱠ ᱟᱠᱟᱫ ᱠᱚᱣᱟ ᱠᱮᱴᱮᱡ ᱥᱟᱺᱦᱤᱡ ᱡᱮ ᱵᱟᱝ ᱤᱧ ᱫᱚ ᱡᱟᱦᱮᱨ ᱜᱟᱲ ᱨᱮ ᱵᱚᱸᱜᱟᱜ ᱦᱚᱲ ᱠᱟᱹᱱᱟᱹᱧ᱾ ᱟᱢᱟᱜ ᱢᱩᱫᱽᱨᱤ ᱦᱚᱸᱢ ᱪᱟᱞᱟᱜ ᱠᱟᱱ ᱜᱮᱫᱚ, ᱵᱤᱥᱠᱚᱨᱢᱟ ᱨᱮ ᱜᱟᱹᱰᱤ ᱦᱚᱸᱢ ᱵᱚᱸᱜᱟ ᱦᱟᱜ ᱠᱟᱱ ᱜᱮᱫᱚ, ᱥᱚᱨᱚᱥᱚᱛᱤ ᱯᱩᱡᱟᱹ ᱨᱮ ᱵᱟᱹᱲᱤ ᱡᱳᱨᱮᱢ ᱮᱱᱮᱡ ᱠᱟᱱ ᱫᱚ, ᱞᱚᱠᱠᱷᱤ ᱯᱩᱡᱟᱹ ᱨᱮ ᱵᱷᱟᱥᱚᱱ ᱨᱮᱦᱚᱸᱢ ᱮᱱᱮᱡ ᱠᱟᱱᱟ᱾ ᱮᱱᱠᱷᱟᱱ ᱪᱮᱫᱟᱜ ᱵᱟᱭ ᱯᱨᱚᱢᱳᱴ ᱟᱢᱟ ᱵᱷᱟᱹᱭ? ᱟᱢ ᱡᱩᱫᱤ ᱱᱚᱣᱟ ᱠᱷᱚᱱᱟᱜ ᱵᱟᱧᱪᱟᱣ ᱨᱮᱱᱟᱜ ᱥᱟᱱᱟᱭᱮᱫ ᱢᱮᱭᱟ, ᱟᱢᱟᱜ ᱞᱟᱠᱪᱟᱨ ᱥᱟᱦᱟᱭ ᱢᱮᱥᱮ᱾ ᱟᱢᱟᱜ ᱞᱟᱠᱪᱟᱨ ᱵᱟᱢ ᱥᱟᱦᱟ ᱫᱟᱲᱮᱭᱟᱜ ᱠᱟᱱᱟ᱾ ᱞᱟᱠᱪᱟᱨᱮᱢ ᱥᱟᱦᱟᱭᱟ ᱛᱚᱵᱮ ᱛᱚ ᱟᱢ ᱴᱷᱮᱱ ᱠᱷᱚᱱᱟᱜ ᱥᱟᱦᱟᱜᱼᱟ᱾ ᱛᱮᱦᱮᱧ ᱦᱩᱭᱩᱜ ᱠᱟᱱᱟ ᱢᱚᱭᱩᱨᱵᱷᱚᱸᱡᱽ ᱫᱚ ᱥᱤᱰᱩᱞ ᱤᱭᱟᱹ, ᱢᱟᱱᱮ ᱰᱤᱥᱴᱨᱤᱠᱴ ᱠᱟᱱᱟ᱾ ᱥᱤᱰᱩᱞ ᱰᱤᱥᱴᱨᱤᱠᱴ ᱢᱟᱱᱮ ᱱᱚᱰᱮ ᱫᱚ ᱥᱤᱰᱩᱞ ᱮᱨᱤᱭᱟ ᱨᱮᱱᱟᱜ ᱠᱟᱛᱷᱟ ᱦᱩᱱᱟᱹᱝ ᱪᱟᱹᱞᱩᱜ ᱫᱚᱨᱠᱟᱨ ᱠᱟᱱᱟ, ᱥᱤᱰᱩᱞ ᱨᱮᱱᱟᱜ ᱠᱟᱛᱷᱟ ᱨᱮᱱᱟᱜ ᱯᱨᱚᱢᱳᱴ ᱫᱚᱨᱠᱟᱨ ᱠᱟᱱᱟ᱾ ᱟᱫᱚ ᱚᱠᱟ ᱨᱮᱱᱟᱜ ᱱᱚᱰᱮᱱᱟᱜ ᱠᱟᱛᱷᱟ ᱟᱹᱜᱩ ᱠᱮᱜᱼᱟ? ᱛᱚ ᱚᱱᱟ ᱞᱮᱠᱟ ᱦᱤᱥᱟᱹᱵ ᱛᱮ ᱱᱚᱣᱟ ᱥᱤᱰᱩᱞ ᱨᱮᱱᱟᱜ ᱠᱟᱛᱷᱟ ᱜᱮ ᱵᱟᱵᱚ ᱪᱮᱫ ᱟᱠᱟᱜᱼᱟ᱾ ᱛᱮᱦᱮᱧ ᱟᱵᱚ ᱟᱹᱫᱤᱵᱟᱹᱥᱤ ᱠᱚ ᱛᱮᱦᱮᱧ, ᱢᱟᱱᱮ ᱥᱟᱱᱛᱟᱲ ᱠᱚ ᱠᱤᱵᱟᱝ ᱟᱹᱫᱤᱵᱟᱹᱥᱤ ᱠᱚ ᱛᱮᱦᱮᱧ ᱟᱹᱫᱤᱵᱟᱹᱥᱤ ᱚᱥᱛᱤᱛᱛᱚ ᱵᱟᱵᱚ ᱵᱟᱧᱪᱟᱣ ᱫᱟᱲᱮᱭᱟᱜ ᱠᱟᱱᱟ᱾ ᱮᱱᱠᱷᱟᱱ ᱪᱮᱫ ᱦᱩᱭᱩᱜ ᱠᱟᱱᱟ ᱱᱚᱣᱟ ᱫᱚ? ᱮᱱᱠᱷᱟᱱ ᱚᱴᱳᱢᱮᱴᱤᱠ ᱟᱡᱟᱜ ᱡᱤᱱᱤᱥᱴᱟ ᱱᱚᱰᱮ ᱟᱹᱠᱷᱨᱤᱧ ᱨᱮᱭᱟᱜ ᱮ ᱪᱮᱥᱴᱟᱭ ᱜᱮᱭᱟ᱾ ᱵᱟᱵᱽᱲᱮ ᱠᱚᱣᱟᱜ ᱛᱮᱦᱮᱧ ᱱᱚᱰᱮ ᱟᱹᱠᱷᱨᱤᱧ ᱨᱮᱭᱟᱜ ᱮ ᱪᱮᱥᱴᱟᱭ ᱜᱮᱭᱟ ᱩᱱᱤ ᱫᱚ᱾ ᱛᱚ ᱮᱠᱡᱟᱠᱴᱞᱤ ᱱᱚᱣᱟ ᱫᱚ ᱚᱱᱟ ᱠᱟᱛᱷᱟ ᱠᱟᱱ ᱜᱮᱭᱟ᱾ ᱛᱮᱦᱮᱧ ᱱᱩᱠᱩ ᱦᱚᱲ ᱫᱚ ᱟᱵᱚ ᱪᱮᱛᱟᱱ ᱨᱮ ᱡᱟᱦᱟᱸ ᱛᱤᱱᱟᱹᱜ ᱱᱟᱦᱟᱜ ᱱᱟᱥᱮ ᱱᱟᱥᱮ ᱛᱮᱦᱮᱧ ᱧᱮᱞᱚᱜ ᱠᱟᱱᱟ, ᱮᱠᱢᱟ ᱛᱮᱦᱮᱧ ᱱᱟᱦᱟᱜ ᱡᱟᱦᱟᱸ ᱞᱮᱠᱟ ᱥᱠᱩᱞ ᱨᱮᱜᱮ ᱢᱟᱱᱮ ᱮᱰᱩᱠᱮᱥᱚᱱ ᱨᱮᱭᱟᱜ ᱥᱤᱥᱴᱮᱢ ᱨᱮᱠᱚ ᱥᱟᱢᱵᱟᱣᱮᱫ ᱵᱚᱱᱟ ᱵᱚᱸᱜᱟ᱾ ᱟᱨᱮ ᱵᱷᱟᱹᱭ, ᱵᱷᱟᱨᱚᱛ ᱨᱮ ᱡᱩᱫᱤ ᱵᱚᱸᱜᱟ ᱠᱟᱛᱮ ᱡᱩᱫᱤ ᱠᱚ ᱚᱞᱚᱜᱼᱟ ᱦᱩᱱᱟᱹᱝ, ᱮᱱᱠᱷᱟᱱ ᱟᱢᱮᱨᱤᱠᱟ ᱨᱮᱢᱟ ᱦᱚᱲ ᱢᱟ ᱢᱟᱱᱮ ᱚᱞ ᱜᱮ ᱵᱟᱠᱚ ᱚᱞᱚᱜ ᱠᱟᱱᱟ, ᱵᱨᱤᱴᱮᱱ ᱨᱮᱢᱟ ᱵᱟᱠᱚ ᱚᱞᱚᱜ ᱠᱟᱱᱟ, ᱡᱟᱯᱟᱱ ᱨᱮᱢᱟ ᱵᱟᱠᱚ ᱚᱞᱚᱜ ᱠᱟᱱᱟ᱾ ᱪᱤᱠᱟᱹᱛᱮ ᱚᱸᱰᱮ ᱢᱟ ᱵᱟᱠᱚ ᱵᱚᱸᱜᱟᱭ ᱫᱚ? ᱡᱟᱯᱟᱱᱤᱡ ᱠᱚᱠᱚ ᱵᱚᱸᱜᱟᱭᱟ, ᱵᱤᱱ ᱟᱸᱡᱚᱢ ᱟᱠᱟᱫᱼᱟ? ᱦᱮᱸ? ᱮᱱᱠᱷᱟᱱ ᱱᱚᱣᱟ ᱠᱚ ᱡᱤᱱᱤᱥᱴᱟ ᱫᱚ ᱦᱩᱱᱟᱹᱝ ᱢᱮᱱ ᱞᱮᱠᱟ ᱛᱮᱦᱚᱸ ᱜᱟᱱᱚᱜᱼᱟ, ᱵᱟᱝ ᱢᱮᱱ ᱞᱮᱠᱟ ᱛᱮᱦᱚᱸ ᱜᱟᱱᱚᱜ ᱜᱮᱭᱟ᱾ ᱱᱩᱠᱩ ᱱᱤᱛᱚᱜ ᱫᱚ ᱡᱟᱦᱟᱸ ᱞᱮᱠᱟᱛᱮ ᱨᱮᱦᱚᱸ ᱟᱠᱚᱣᱟᱜ ᱵᱚᱸᱜᱟ ᱵᱩᱨᱩ ᱠᱟᱛᱷᱟ ᱟᱵᱚ ᱪᱮᱛᱟᱱ ᱨᱮᱠᱚ ᱯᱨᱚᱢᱳᱴᱮᱜᱼᱟ᱾ ᱟᱨ ᱯᱨᱚᱢᱳᱴ ᱞᱮᱠᱟ ᱠᱚ ᱪᱮᱥᱴᱟ ᱟᱠᱟᱫ ᱠᱷᱟᱹᱛᱤᱨ ᱛᱮ ᱚᱸᱰᱮ ᱫᱚ ᱵᱚᱸᱜᱟ ᱠᱚ ᱵᱮᱱᱟᱣ ᱟᱠᱟᱫ ᱠᱚᱣᱟ, ᱢᱩᱱᱫᱽᱨᱤ ᱠᱚᱠᱚ ᱵᱮᱱᱟᱣ ᱟᱠᱟᱫᱼᱟ᱾ ᱟᱨ ᱢᱤᱫᱴᱟᱝ ᱠᱟᱛᱷᱟ, ᱟᱢ ᱞᱩᱜᱽᱲᱤ ᱛᱮ ᱢᱩᱫᱽᱨᱤᱢ ᱵᱮᱱᱟᱣᱟ, ᱱᱚᱰᱮ ᱪᱮᱫ ᱮᱢ ᱫᱮᱠᱷᱟᱣ ᱠᱟᱱᱟ ᱱᱟᱦᱟᱜ ᱱᱚᱰᱮ ᱫᱚ? ᱦᱮᱸ? ᱞᱩᱜᱽᱲᱤ ᱛᱮ ᱢᱩᱫᱽᱨᱤᱢ ᱵᱮᱱᱟᱣ ᱜᱚᱫ ᱠᱮᱜᱼᱟ ᱟᱨ ᱚᱸᱰᱮ ᱛᱮᱦᱮᱧ ᱵᱚᱸᱜᱟᱢ ᱛᱷᱟᱯᱚᱱ ᱜᱚᱫ ᱠᱮᱫᱟ ᱟᱨ ᱢᱮᱱᱟ ᱱᱚᱣᱟ ᱫᱚ ᱠᱤᱪᱩ ᱠᱤᱥᱟᱹᱬ ᱢᱩᱫᱽᱨᱤ ᱠᱟᱱᱟ᱾ ᱭᱟ, ᱩᱱᱟᱹᱜ ᱜᱮ ᱠᱤᱪᱩ ᱠᱤᱥᱟᱹᱬ ᱢᱩᱫᱽᱨᱤ ᱠᱷᱟᱱ ᱪᱟᱞᱟᱜ ᱢᱮ ᱠᱤᱪᱤᱝ᱾ ᱦᱮᱸ? ᱛᱚ ᱚᱱᱠᱟ ᱞᱮᱠᱟᱱ ᱠᱟᱛᱷᱟ ᱠᱟᱱᱟ᱾ ᱱᱚᱣᱟ ᱫᱚ ᱡᱤᱱᱤᱥᱴᱟ ᱢᱚᱴᱟᱢᱩᱴᱤ ᱡᱟᱦᱟᱸ ᱦᱩᱭᱩᱜ ᱠᱟᱱᱟ, ᱱᱚᱣᱟ ᱠᱚᱫᱚ ᱵᱮᱥ ᱫᱚ ᱦᱩᱭᱩᱜ ᱠᱟᱱᱟ᱾ ᱦᱮᱸ ᱪᱮ, ᱱᱚᱣᱟ ᱨᱮ ᱦᱚᱸ ᱵᱟᱲᱟᱭ ᱥᱟᱱᱟ᱾ ᱟᱪᱪᱷᱟ, ᱱᱚᱣᱟ ᱡᱮ ᱢᱚᱭᱩᱨᱵᱷᱚᱸᱡᱽ ᱢᱚᱦᱳᱛᱥᱚᱵ ᱡᱟᱦᱟᱸ ᱠᱚ ᱢᱟᱱᱟᱣᱮᱜᱼᱟ, ᱱᱚᱣᱟ ᱫᱚ ᱚᱠᱟ ᱞᱮᱠᱟ ᱠᱷᱟᱱ ᱵᱮᱥ ᱦᱩᱭ ᱫᱟᱲᱮᱭᱟᱜᱼᱟ? ᱟᱨᱮ, ᱢᱚᱭᱩᱨᱵᱷᱚᱸᱡᱽ ᱫᱚ ᱥᱤᱰᱩᱞ ᱦᱚᱲ ᱠᱟᱱᱟ ᱠᱚ, ᱥᱤᱰᱩᱞ ᱮᱨᱤᱭᱟ ᱠᱟᱱᱟ ᱢᱮᱱᱛᱮ ᱯᱨᱚᱛᱷᱚᱢ ᱵᱟᱲᱟᱭ ᱫᱚᱨᱠᱟᱨ ᱠᱟᱱᱟ᱾ ᱱᱚᱰᱮ ᱡᱩᱫᱤ ᱩᱛᱥᱚᱵ ᱦᱩᱭᱩᱜᱼᱟ, ᱱᱚᱰᱮᱱ ᱠᱚ ᱦᱚᱲᱟᱜ ᱦᱩᱭᱩᱜ ᱫᱚᱨᱠᱟᱨ ᱠᱟᱱᱟ᱾ ᱱᱚᱰᱮᱱ ᱠᱚ ᱦᱚᱲ ᱠᱚ ᱩᱛᱥᱚᱵᱟ, ᱱᱚᱰᱮ ᱫᱚ ᱮᱴᱟᱜ ᱦᱚᱲ ᱫᱚ ᱵᱟᱠᱚ ᱩᱛᱥᱚᱵᱟ, ᱱᱚᱰᱮᱱ ᱠᱚ ᱦᱚᱲ ᱠᱚ ᱩᱛᱥᱚᱵᱟ᱾ ᱱᱚᱰᱮᱱᱟᱜ ᱡᱤᱱᱤᱥ ᱯᱨᱚᱢᱳᱴᱚᱜ ᱫᱚᱨᱠᱟᱨ ᱠᱟᱱᱟ᱾ ᱟᱢ ᱮᱴᱟᱜ ᱨᱮᱱᱟᱜ ᱡᱤᱱᱤᱥ ᱟᱹᱜᱩ ᱠᱟᱛᱮ ᱱᱚᱰᱮᱢ ᱯᱨᱚᱢᱳᱴᱮᱜᱼᱟ, ᱟᱪᱪᱷᱟ ᱢᱩᱥᱠᱤᱞ ᱠᱟᱛᱷᱟ᱾ ᱟᱫᱚ ᱚᱱᱟᱜᱮ ᱛᱮᱦᱮᱧ ᱡᱟᱦᱟᱸᱭ ᱱᱚᱣᱟ ᱵᱷᱤᱰᱤᱭᱳ ᱠᱚᱯᱮ ᱧᱮᱞᱟ ᱱᱟᱦᱟᱜ, ᱩᱱᱠᱩ ᱠᱚᱧ ᱩᱭᱦᱟᱹᱨ ᱟᱯᱮᱭᱟ, ᱵᱚᱭᱦᱟ, ᱛᱮᱦᱮᱧ ᱫᱚ ᱟᱢᱟᱜ ᱫᱤᱥᱚᱢ ᱠᱟᱱᱟ, ᱫᱤᱠᱩ ᱠᱚ ᱨᱟᱡᱮᱜᱼᱟ, ᱛᱤᱥᱮᱢ ᱪᱮᱸᱜᱷᱟ, ᱟᱢᱮᱢ ᱨᱟᱡᱟ ᱛᱤᱥ? ᱛᱮᱦᱮᱧ ᱢᱟ ᱫᱤᱠᱩ ᱴᱷᱮᱱᱮᱢ ᱜᱩᱛᱤᱭᱮᱱ ᱫᱚ, ᱢᱟᱱᱚᱥᱤᱠ ᱦᱚᱸᱢ ᱜᱩᱛᱤ ᱠᱮᱫ ᱫᱚ᱾ ᱠᱚᱢ ᱥᱮ ᱠᱚᱢ ᱩᱭᱦᱟᱹᱨ ᱢᱮ ᱱᱟᱥᱮᱱᱟᱜ, ᱟᱢᱟᱜ ᱚᱥᱛᱤᱛᱛᱚ ᱛᱟᱢ ᱵᱟᱧᱪᱟᱣ ᱞᱟᱹᱜᱤᱫ ᱨᱤᱠᱟᱹᱭ ᱢᱮ, ᱟᱨ ᱵᱟᱝᱠᱷᱟᱱ ᱦᱟᱯᱮᱱ ᱫᱤᱱ ᱥᱮᱴᱮᱨᱚᱜᱼᱟ ᱱᱟᱦᱟᱜ, ᱛᱮᱦᱮᱧ ᱟᱢᱟᱜ ᱡᱟᱹᱛᱤ ᱚᱠᱟᱨᱮ ᱱᱟᱦᱟᱜ ᱜᱮᱸᱡᱟᱣ ᱟᱫᱚᱜᱼᱟ, ᱟᱢ ᱦᱚᱸ ᱵᱟᱢ ᱴᱷᱤᱠᱟᱹ ᱡᱚᱝᱟ᱾ ᱫᱩᱠ ᱵᱩᱡᱷᱟᱹᱜᱼᱟ, ᱫᱩᱠ ᱥᱟᱛᱞᱟᱜ ᱢᱮᱢᱮᱱ ᱦᱩᱭᱩᱜ ᱠᱟᱱᱟ ᱱᱚᱣᱟ ᱠᱟᱛᱷᱟ, ᱵᱟᱝᱠᱷᱟᱱ ᱫᱚ ᱦᱩᱱᱟᱹᱝ ᱱᱚᱣᱟ ᱫᱚ ᱟᱵᱚ ᱫᱚ ᱪᱮᱫ ᱵᱚᱱ ᱢᱮᱢᱮᱱᱟ? ᱵᱟᱵᱚ ᱢᱮᱢᱮᱱᱟ ᱱᱚᱣᱟ ᱠᱟᱛᱷᱟ ᱠᱚ᱾ ᱚᱱᱟᱛᱮ ᱱᱚᱣᱟ ᱠᱚᱫᱚ ᱦᱩᱱᱟᱹᱝ ᱟᱵᱚᱣᱟᱜ ᱛᱮᱦᱮᱧ ᱢᱚᱭᱩᱨᱵᱷᱚᱸᱡᱽ ᱨᱮᱱᱟᱜ ᱠᱟᱛᱷᱟ, ᱡᱟᱦᱟᱸ ᱛᱤᱱᱟᱹᱜ ᱜᱮ ᱦᱩᱭ ᱫᱟᱲᱮᱭᱟᱜᱼᱟ, ᱛᱮᱦᱮᱧ ᱥᱟᱱᱛᱟᱲ ᱥᱩᱢᱩᱝ ᱵᱟᱹᱱᱩᱜ ᱵᱚᱱᱟ, ᱮᱴᱟᱜ ᱡᱟᱹᱛᱤ ᱠᱚᱦᱚᱸ ᱢᱮᱱᱟᱜ ᱠᱚᱣᱟ, ᱟᱹᱫᱤᱵᱟᱹᱥᱤ ᱮᱴᱟᱜ ᱠᱚᱦᱚᱸ ᱢᱮᱱᱟᱜ ᱠᱚᱣᱟ, ᱩᱱᱠᱩᱣᱟᱜ ᱠᱚ ᱦᱩᱱᱟᱹᱝ ᱱᱚᱰᱮ ᱫᱚ ᱦᱩᱱᱟᱹᱝ ᱪᱮᱫ ᱞᱮᱠᱟ ᱛᱮᱠᱚ ᱟᱹᱥᱩᱞᱚᱜᱼᱟ, ᱪᱮᱫ ᱞᱮᱠᱟ ᱛᱮᱠᱚ ᱵᱷᱟᱹᱜᱤ ᱠᱚ ᱚᱞᱚᱜᱼᱟ, ᱪᱮᱫ ᱞᱮᱠᱟ ᱛᱮᱠᱚ ᱟᱨᱡᱟᱣᱟ ᱵᱷᱟᱹᱜᱤ, ᱚᱱᱟ ᱠᱚ ᱦᱩᱱᱟᱹᱝ ᱛᱮᱦᱮᱧ ᱫᱚ ᱱᱚᱣᱟ ᱠᱚᱫᱚ ᱯᱨᱚᱢᱳᱴ ᱫᱚᱨᱠᱟᱨ ᱠᱟᱱ ᱛᱟᱦᱮᱸ ᱠᱟᱱᱟ᱾ ᱟᱨ ᱚᱸᱰᱮ ᱟᱢᱮᱢ ᱤᱧᱮᱢ ᱮᱱᱮᱡ ᱦᱚᱪᱚᱭᱤᱧᱟ ᱟᱨᱮᱢ ᱢᱤᱛᱟᱹᱧᱟ ᱩᱛᱥᱚᱵ᱾ ᱮᱠᱟᱞ ᱜᱮ, ᱮᱠᱟᱞ ᱜᱮ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ, ᱱᱚᱣᱟ ᱠᱟᱛᱷᱟ ᱵᱤᱱ ᱢᱟᱱᱮ ᱥᱟᱢᱮᱞ, ᱢᱟᱱᱮ ᱵᱩᱴᱟᱹ ᱥᱟᱺᱦᱤᱡ ᱵᱤᱱ ᱞᱟᱹᱭ ᱴᱷᱟᱹᱣᱠᱟᱹ ᱠᱮᱜᱼᱟ᱾ ᱟᱨ ᱱᱚᱣᱟ ᱨᱮᱱᱟᱝ ᱛᱤᱱᱟᱹᱜ ᱜᱟᱱ ᱥᱚᱞᱩᱥᱚᱱ ᱦᱚᱸᱵᱤᱱ ᱞᱟᱹᱭ ᱠᱮᱜᱼᱟ, ᱚᱱᱟ ᱞᱟᱹᱜᱤᱫ ᱥᱟᱨᱦᱟᱣ ᱮᱢᱟ ᱵᱤᱱᱟᱹᱧ᱾ ᱚᱱᱟ ᱥᱟᱶᱛᱮ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ᱾